ᱠᱩᱲᱤ ᱠᱩᱲᱤ ᱜᱮ ᱱᱤᱛᱚᱜ ᱫᱚ ᱵᱮᱯᱟᱨᱤ ᱠᱚ ᱮᱦᱚᱵ ᱠᱮᱫᱟ᱾ ᱠᱩᱲᱤ ᱠᱩᱲᱤ ᱜᱮ ᱵᱮᱯᱟᱨᱤ ᱟᱵᱚ ᱥᱚᱢᱟᱡᱽ ᱛᱟᱞᱟ ᱠᱚ ᱮᱦᱚᱵ ᱠᱮᱫᱟ᱾ ᱪᱮᱫ ᱞᱮᱠᱟ ᱠᱚ ᱵᱮᱯᱟᱨᱚᱜ ᱠᱟᱱᱟ, ᱱᱤᱭᱟᱹ ᱜᱷᱚᱴᱱᱟ ᱫᱚ ᱦᱮᱱᱟᱜᱼᱟ ᱵᱤᱦᱟᱨ ᱠᱟᱴᱤᱦᱟᱨ ᱡᱮᱞᱟ ᱢᱩᱠᱥᱤᱞ ᱛᱷᱟᱱᱟ ᱚᱱᱛᱚᱨᱜᱚᱛ᱾ ᱟᱨ ᱱᱤᱭᱟᱹ ᱟᱛᱳ ᱫᱚ ᱠᱟᱱᱟ ᱨᱟᱠᱥᱟ, ᱨᱟᱠᱥᱟ ᱦᱚᱲ ᱟᱛᱳ ᱨᱮ ᱱᱤᱭᱟᱹ ᱜᱷᱚᱴᱱᱟ ᱫᱚ ᱟᱸᱡᱚᱢᱚᱜ ᱠᱟᱱᱟ᱾ ᱵᱚᱞᱮ ᱠᱩᱲᱤ ᱠᱩᱲᱤ ᱜᱮ ᱵᱮᱯᱟᱨᱤᱜ ᱠᱟᱱᱟ ᱠᱚ᱾ ᱫᱮᱞᱟ ᱩᱱᱠᱩ ᱴᱷᱮᱡ ᱥᱤᱫᱷᱟᱹᱧ ᱜᱟᱞᱢᱟᱨᱟᱣ ᱠᱟᱫᱟ ᱯᱷᱳᱱ ᱛᱮ, ᱩᱱᱠᱩ ᱨᱮᱱ ᱯᱤᱲᱤᱛ ᱯᱚᱨᱤᱵᱟᱨ ᱥᱚᱸᱜᱮ ᱛᱮᱧ ᱜᱟᱞᱢᱟᱨᱟᱣ ᱠᱟᱫᱟ ᱡᱮ ᱵᱚᱞᱮ ᱪᱮᱫ ᱠᱚ ᱜᱷᱚᱴᱱᱟ ᱦᱩᱭ ᱠᱟᱱᱟ ᱩᱱᱠᱩ ᱛᱟᱞᱟᱛᱮ ᱥᱮ ᱩᱱᱤ ᱢᱟᱹᱭ ᱜᱤᱫᱽᱨᱟᱹ ᱛᱟᱞᱟᱛᱮ, ᱡᱮ ᱵᱚᱞᱮ ᱱᱤᱝᱠᱟ ᱠᱩᱲᱤ ᱠᱩᱲᱤ ᱠᱚ ᱵᱮᱯᱟᱨᱚᱜ ᱠᱟᱱᱟ᱾ ᱱᱤᱭᱟᱹ ᱵᱟᱨᱮᱛᱮ ᱩᱱᱠᱩ ᱴᱷᱮᱱ ᱤᱧ ᱜᱟᱞᱢᱟᱨᱟᱣ ᱠᱟᱫᱟ᱾ ᱚᱱᱟ ᱯᱩᱨᱟᱹ ᱵᱷᱤᱰᱤᱭᱳ ᱟᱸᱡᱚᱢ ᱯᱮ, ᱪᱮᱫ ᱞᱮᱠᱟᱛᱮ ᱫᱷᱳᱠᱟ ᱛᱮᱠᱚ ᱤᱫᱤ ᱟᱠᱟᱫᱮᱭᱟ ᱩᱱᱤ, ᱚᱱᱟ ᱟᱛᱳ ᱨᱮᱱ ᱢᱤᱫᱴᱮᱱ ᱠᱩᱲᱤ ᱢᱮᱱᱟᱭᱟ᱾ ᱫᱮᱞᱟ ᱯᱩᱨᱟᱹ ᱟᱸᱡᱚᱢ ᱯᱮ, ᱪᱮᱫ ᱠᱚ ᱧᱩᱛᱩᱢ ᱦᱮᱱᱟᱜ ᱛᱟᱭᱟ, ᱪᱮᱫ ᱠᱚ ᱵᱟᱝ, ᱚᱱᱟ ᱯᱮ ᱟᱸᱡᱚᱢᱟ ᱯᱩᱨᱟᱹ, ᱛᱚᱵᱮ ᱟᱱᱟᱜ ᱯᱮ ᱡᱟᱦᱟᱱᱟᱜ ᱯᱮ ᱵᱩᱡᱷᱟᱹᱣ ᱫᱟᱲᱮᱭᱟᱜᱼᱟ᱾ ᱢᱟ ᱛᱚᱵᱮ ᱱᱤᱭᱟᱹ ᱵᱷᱤᱰᱤᱭᱳ ᱧᱮᱞ ᱯᱮ ᱟᱨ ᱥᱮᱭᱟᱨ ᱯᱮ, ᱵᱚᱞᱮ ᱟᱵᱚ ᱥᱚᱢᱟᱡᱽ ᱨᱮ ᱱᱤᱝᱠᱟ ᱦᱩᱭ ᱪᱟᱞᱟᱜ ᱠᱟᱱᱟ ᱥᱮ ᱱᱤᱝᱠᱟ ᱦᱩᱭ ᱤᱫᱤᱜ ᱠᱟᱱᱟ, ᱛᱚᱵᱮ ᱟᱵᱚ ᱥᱚᱢᱟᱡᱽ ᱫᱚ ᱪᱮᱫ ᱞᱮᱠᱟ ᱟᱵᱚ ᱜᱮᱵᱚᱱ ᱵᱮᱯᱟᱨᱚᱜ ᱠᱷᱟᱡ ᱫᱚ, ᱟᱵᱚ ᱜᱮᱵᱚᱱ ᱵᱟᱹᱲᱤᱡ ᱵᱚᱱ ᱠᱟᱹᱢᱤ ᱠᱷᱟᱡ ᱫᱚ ᱟᱵᱚᱣᱟᱜ ᱥᱚᱢᱟᱡᱽ ᱜᱮ ᱵᱟᱹᱲᱤᱡᱚᱜ ᱠᱟᱱᱟ᱾ ᱧᱮᱞ ᱯᱮ ᱱᱤᱭᱟᱹ ᱵᱷᱤᱰᱤᱭᱳ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱤᱧ ᱵᱟᱵᱩᱞ ᱴᱩᱰᱩ, ANH news Bihar ᱨᱮᱱ ᱮᱱᱛᱮ ᱪᱮᱱᱮᱞ ᱤᱧ ᱪᱟᱞᱟᱣ ᱮᱫᱟ, ᱚᱱᱟ ᱨᱮᱱ ᱜᱮ ᱢᱟᱹᱞᱤᱠ ᱠᱟᱹᱱᱟᱹᱧ᱾ ᱦᱮᱸ᱾ ᱟᱫᱚ ᱟᱯᱮ ᱟᱛᱳ ᱨᱮ ᱢᱤᱫᱴᱮᱱ ᱜᱷᱚᱴᱱᱟᱧ ᱟᱸᱡᱚᱢ ᱟᱠᱟᱫᱟ᱾ ᱟᱫᱚ ᱢᱟᱨᱟᱝ ᱜᱚ, ᱪᱮᱫ ᱠᱚ ᱜᱷᱚᱴᱱᱟ ᱦᱮᱱᱟᱜᱼᱟ ᱥᱮ ᱟᱢ ᱞᱟᱹᱭ ᱠᱮᱭᱟ? ᱚ, ᱵᱚᱞᱮ ᱤᱧᱟᱹᱜ ᱧᱩᱛᱩᱢ ᱫᱚ ᱥᱟᱱᱛᱤ ᱫᱮᱵᱤ ᱠᱟᱱ ᱛᱤᱧᱟᱹ᱾ ᱦᱮᱸ᱾ ᱥᱟᱱᱛᱤ ᱫᱮᱵᱤ ᱠᱟᱱ ᱛᱤᱧᱟᱹ ᱤᱧᱟᱹᱜ ᱧᱩᱛᱩᱢ᱾ ᱟᱫᱚ ᱵᱚᱞᱮ ᱤᱧ ᱨᱮᱱ ᱠᱩᱲᱤ ᱜᱮ ᱮᱴᱟᱜ ᱜᱟᱛᱮ ᱠᱩᱲᱤ ᱥᱚᱸᱜᱮ ᱛᱮ ᱱᱚᱜᱼᱚᱭ ᱤᱫᱤ ᱠᱮᱫᱮᱭᱟ, ᱚᱠᱟ ᱥᱮᱫ ᱮ ᱤᱫᱤ ᱟᱫ ᱟᱠᱟᱫᱮᱭᱟ, ᱯᱟᱛᱟ ᱞᱟᱜᱟᱣ ᱞᱟᱜᱟᱣ ᱛᱮᱧ ᱞᱟᱜᱟᱣ ᱛᱷᱟᱠᱟᱣ ᱠᱟᱱᱟ, ᱵᱟᱝ ᱮᱯᱞᱟᱭ ᱟᱠᱟᱱᱟ᱾ ᱵᱷᱤᱰᱤᱭᱳ ᱠᱚᱞᱤᱝ ᱦᱟᱸᱜ ᱪᱮᱫ ᱞᱮᱠᱟᱢ ᱟᱫᱚ ᱵᱚᱞᱮ ᱱᱚᱝᱠᱟ ᱨᱮ ᱩᱱᱤ ᱫᱚᱭ ᱤᱫᱤ ᱠᱮᱫᱮᱭᱟ, ᱡᱮᱭᱥᱮ ᱠᱤ ᱠᱟᱹᱴᱷᱤᱭᱟᱹᱲ ᱢᱮᱱᱛᱮ ᱤᱫᱤ ᱠᱮᱫᱮᱭᱟ᱾ ᱟᱪᱪᱷᱟ᱾ ᱩᱱᱤ ᱫᱚ ᱪᱟᱸᱫᱽᱢᱩᱱᱤ ᱦᱮᱢᱵᱨᱚᱢ ᱠᱟᱱᱟ᱾ ᱚᱠᱚᱭ ᱤᱫᱤᱭᱤᱡ? ᱦᱳᱭ, ᱤᱫᱤᱭᱤᱡ ᱫᱚ ᱪᱟᱸᱫᱽᱢᱩᱱᱤ ᱦᱮᱢᱵᱨᱚᱢ ᱠᱟᱱᱟ ᱟᱨ ᱤᱧ ᱨᱮᱱ ᱜᱤᱫᱽᱨᱟᱹ ᱫᱚ ᱯᱟᱨᱵᱚᱛᱤ ᱵᱮᱥᱨᱟ ᱠᱟᱱᱟᱭ᱾ ᱚ, ᱟᱫᱚ ᱩᱱᱤ ᱤᱫᱤᱭᱤᱡ ᱠᱩᱲᱤ ᱫᱚ ᱚᱠᱟ ᱨᱮᱱᱮ ᱛᱟᱦᱮᱸ ᱠᱟᱱᱟ? ᱱᱚᱰᱮ ᱟᱛᱳ ᱨᱮᱱ ᱜᱮ᱾ ᱟᱛᱳ ᱨᱮᱱ ᱜᱮ? ᱟᱪᱪᱷᱟ᱾ ᱦᱮᱸ᱾ ᱟᱫᱚ ᱤᱫᱤ ᱠᱮᱫᱮᱭᱟᱭ ᱱᱚᱣᱟ ᱢᱮᱱᱛᱮ ᱵᱚᱞᱮ ᱠᱟᱹᱴᱷᱤᱭᱟᱹᱲ ᱤᱫᱤᱭᱮᱭᱟ, ᱠᱷᱟᱛᱟ ᱞᱤᱧ ᱪᱮᱧᱡᱽ ᱦᱚᱪᱚᱭᱟ᱾ ᱟᱫᱚ ᱟᱫᱚ ᱩᱱᱤ ᱫᱚᱭ ᱢᱮᱱᱮᱫ ᱛᱟᱦᱮᱱᱟ, ᱩᱱᱤ ᱜᱤᱫᱽᱨᱟᱹ ᱫᱚ, ᱦᱮᱸᱫᱟ ᱜᱚ, ᱠᱟᱹᱢᱤ ᱵᱚᱞᱮ ᱠᱤᱱ ᱥᱮᱱ ᱮᱱᱟ ᱥᱮᱛᱟᱜ ᱨᱮᱫᱚ᱾ ᱟᱫᱚ ᱠᱟᱹᱢᱤ ᱠᱷᱚᱡ ᱠᱤᱱ ᱦᱮᱡ ᱮᱱᱟ 2 ᱵᱟᱡᱮ ᱞᱮᱠᱟ᱾ ᱟᱫᱚ ᱩᱱᱤ ᱜᱤᱫᱽᱨᱟᱹ ᱦᱮᱡ ᱠᱟᱛᱮ ᱢᱮᱛᱟᱹᱧ ᱠᱟᱱᱟ, ᱦᱮᱸᱫᱟ ᱜᱚ, ᱠᱟᱹᱴᱷᱤᱭᱟᱹᱲ ᱞᱤᱧ ᱪᱟᱞᱟᱜᱼᱟ᱾ ᱟᱫᱚᱧ ᱢᱮᱛᱟᱭ ᱠᱟᱱᱟ, ᱠᱟᱹᱴᱷᱤᱭᱟᱹᱲ ᱫᱚ ᱵᱤᱴᱤ ᱱᱤᱛᱚᱜ ᱫᱚ ᱪᱮᱫ ᱞᱟᱹᱜᱤᱫ ᱵᱮᱱ ᱪᱟᱞᱟᱜᱼᱟ? ᱟᱫᱚ ᱩᱱᱤ ᱠᱩᱲᱤᱭ ᱢᱮᱱ ᱠᱮᱫᱟ, ᱵᱟᱝ ᱢᱟᱨᱟᱝ ᱜᱚ, ᱩᱱᱤ ᱪᱟᱸᱫᱽᱢᱩᱱᱤ ᱦᱮᱢᱵᱨᱚᱢ, ᱩᱱᱤ ᱢᱮᱛᱟᱹᱧ ᱠᱟᱱᱟ, ᱵᱟᱝ ᱢᱟᱨᱟᱝ ᱜᱚ, ᱠᱟᱹᱴᱷᱤᱭᱟᱹᱲ ᱪᱟᱞᱟᱜᱼᱟ, ᱤᱧᱟᱹᱜ ᱠᱷᱟᱛᱟ ᱦᱮᱱᱟᱜ, ᱠᱷᱟᱛᱟ ᱞᱤᱧ ᱪᱮᱧᱡᱽ ᱦᱚᱪᱚᱭᱟ᱾ ᱟᱪᱪᱷᱟ᱾ ᱟᱨ ᱜᱟᱯᱟ ᱠᱷᱚᱡ ᱢᱟ ᱟᱨᱦᱚᱸ ᱵᱚᱞᱮ ᱠᱟᱹᱢᱤ ᱞᱤᱧ ᱪᱟᱞᱟᱜᱼᱟ᱾ ᱦᱮᱸ᱾ ᱚᱱᱠᱟ ᱟᱹᱫᱤᱧᱟ᱾ ᱟᱪᱪᱷᱟ᱾ ᱟᱫᱚ ᱤᱧ ᱫᱚᱧ ᱢᱮᱛᱟᱫᱮᱭᱟ, ᱜᱟᱯᱟ ᱠᱷᱚᱡ ᱠᱟᱹᱢᱤ ᱵᱮᱱ ᱪᱟᱞᱟᱜ ᱠᱷᱟᱡ ᱫᱚ, ᱱᱩᱭ ᱫᱚ ᱛᱮᱦᱮᱧ ᱫᱚ ᱵᱚᱞᱮ ᱵᱟᱭ ᱪᱟᱞᱟᱜᱼᱟ, ᱟᱛᱳ ᱚᱲᱟᱜ ᱨᱮ ᱢᱤᱫᱴᱮᱡ ᱫᱤᱠᱩᱭ ᱜᱚᱡ ᱟᱠᱟᱱ ᱛᱟᱦᱮᱱᱟ᱾ ᱟᱫᱚᱧ ᱢᱮᱛᱟᱭ ᱠᱟᱱᱟ, ᱩᱱᱤ ᱨᱮᱱ ᱠᱚᱲᱟ ᱦᱚᱸᱭ ᱞᱟᱹᱴᱩ ᱤᱭᱟᱹ ᱠᱟᱱ ᱜᱮᱭᱟ, ᱟᱢᱟᱜ ᱠᱷᱟᱛᱟ ᱦᱮᱱᱟᱜ, ᱟᱢᱟᱜ ᱠᱷᱟᱛᱟ ᱨᱮᱢᱟ ᱞᱚᱠ ᱞᱟᱜᱟᱣ ᱟᱠᱟᱱ, ᱵᱟᱝ ᱤᱭᱟᱹ ᱠᱷᱟᱱ ᱱᱚᱣᱟ ᱠᱚ, ᱩᱱᱠᱩ ᱠᱚ ᱵᱷᱟᱸᱰᱟᱱ ᱵᱟᱲᱟ ᱞᱮᱱ ᱜᱮ, ᱟᱨ ᱚᱱᱟ ᱠᱷᱟᱛᱟ ᱫᱚᱞᱟᱝ ᱪᱮᱧᱡᱽ ᱦᱚᱪᱚᱭ ᱛᱟᱢᱟ, ᱩᱱᱠᱩ ᱫᱚ ᱮᱱᱛᱮᱫ ᱠᱚ ᱵᱟᱲᱟᱭᱟ᱾ ᱦᱮᱸ, ᱦᱮᱸ᱾ ᱚᱱᱟ ᱠᱚᱧ ᱢᱮᱛᱟᱫᱮᱭᱟ᱾ ᱟᱫᱚ ᱩᱱᱤ ᱜᱤᱫᱽᱨᱟᱹ ᱫᱚ ᱮᱱᱦᱚᱸ ᱪᱟᱞᱟᱜ ᱫᱚ ᱵᱟᱭ ᱢᱮᱱᱮᱫ ᱛᱟᱦᱮᱱᱟ᱾ ᱟᱫᱚ ᱩᱱᱤ ᱠᱩᱲᱤ ᱜᱮᱭ ᱢᱮᱱ ᱠᱮᱫᱟ, ᱵᱟᱝ ᱢᱟᱨᱟᱝ ᱜᱚ, ᱛᱮᱦᱮᱧ ᱜᱮᱞᱤᱧ ᱪᱟᱞᱟᱜᱼᱟ ᱱᱟᱦᱟᱜ, ᱟᱨ ᱛᱩᱨᱟᱹᱛ ᱞᱤᱧ ᱨᱩᱣᱟᱹᱲ ᱜᱚᱫᱚᱜᱼᱟ᱾ ᱟᱪᱪᱷᱟ᱾ ᱟᱨ ᱠᱷᱟᱹᱞᱤᱧ ᱪᱮᱧᱡᱽ ᱠᱮᱫ, ᱛᱩᱨᱟᱹᱛ ᱞᱤᱧ ᱨᱩᱣᱟᱹᱲᱚᱜᱼᱟ᱾ ᱟᱫᱚ ᱤᱱᱟᱹᱭ ᱢᱮᱛᱟᱫᱮ ᱠᱷᱟᱡ, ᱛᱚᱵᱮ ᱤᱧ ᱫᱚᱧ ᱢᱮᱱ ᱠᱮᱫᱟ, ᱦᱮᱸ, ᱮᱱᱛᱮᱫ ᱛᱩᱨᱟᱹᱛ ᱠᱤᱱ ᱨᱩᱣᱟᱹᱲᱚᱜ᱾ ᱚᱱᱠᱟᱭ ᱢᱮᱱ ᱠᱮᱫ ᱠᱷᱟᱡ ᱫᱚ᱾ ᱟᱫᱚ ᱤᱱᱟᱹ ᱠᱮ ᱵᱟᱫ ᱦᱩᱭᱱᱟ, ᱛᱚ ᱟᱹᱭᱩᱵ ᱱᱟ, ᱠᱷᱩᱵ ᱧᱩᱦᱩᱢ ᱱᱟ, ᱧᱤᱫᱟᱹ ᱧᱚᱜ ᱱᱟ᱾ ᱛᱚ ᱟᱹᱞᱤᱧ ᱫᱚ ᱵᱟᱱᱟ ᱦᱚᱲ ᱡᱩᱨᱤ ᱯᱟᱹᱨᱤ ᱞᱤᱧ ᱪᱟᱞᱟᱣ ᱱᱟ ᱩᱱᱠᱩ ᱚᱲᱟᱜ ᱛᱮ᱾ ᱟᱫᱚ ᱩᱱᱠᱩ ᱨᱮᱱ ᱜᱤᱧ ᱢᱮᱛᱟ ᱠᱚ ᱠᱟᱱᱟ ᱯᱚᱨᱤᱵᱟᱨ, ᱵᱚᱞᱮ, ᱱᱚᱜᱼᱚᱭ ᱜᱤᱫᱽᱨᱟᱹ ᱢᱟ ᱱᱤᱛ ᱦᱚᱸ ᱵᱟᱹᱠᱤᱱ ᱦᱤᱡᱩᱜ ᱠᱟᱱ, ᱯᱷᱳᱱ ᱞᱟᱜᱟᱣ ᱯᱮ᱾ ᱞᱟᱜᱟᱣ ᱯᱮ ᱯᱷᱳᱱ, ᱚᱠᱟᱨᱮ ᱦᱮᱱᱟᱜ ᱠᱤᱱᱟ ᱵᱟᱹᱱᱩᱜ ᱠᱤᱱᱟ, ᱠᱩᱲᱤ ᱦᱚᱲ ᱠᱟᱱᱟ ᱠᱤᱱ᱾ ᱟᱫᱚ ᱚᱱᱟ ᱠᱚ ᱢᱮᱱ ᱵᱟᱲᱟ ᱠᱟᱛᱮ ᱩᱱᱤ ᱫᱚ ᱠᱚ ᱢᱮᱱ ᱠᱮᱫᱟ, ᱞᱟᱜᱟᱣ ᱠᱮᱫᱟ ᱠᱚ ᱮᱱᱛᱮ ᱟᱠᱚ ᱚᱲᱟᱜ ᱠᱷᱚᱡ ᱦᱚᱸ ᱯᱷᱳᱱ ᱦᱚᱸ, ᱟᱫᱚ ᱵᱟᱭ ᱨᱤᱥᱤᱵᱷ ᱮᱫᱟ ᱯᱷᱳᱱ ᱜᱮ, ᱵᱟᱭ ᱠᱚᱴᱮᱡ ᱮᱫᱟ᱾ ᱪᱮᱫ ᱧᱩᱛᱩᱢ ᱠᱩᱲᱤᱢ ᱞᱟᱹᱭ ᱠᱮᱫ? ᱪᱟᱸᱫᱽᱢᱩᱱᱤ ᱦᱮᱢᱵᱨᱚᱢ᱾ ᱪᱟᱸᱫᱽᱢᱩᱱᱤ ᱦᱮᱢᱵᱨᱚᱢ ᱵᱟᱭ ᱨᱤᱥᱤᱵᱷ ᱮᱫᱟ, ᱦᱟᱝ? ᱦᱮᱸ, ᱩᱱᱤ ᱵᱟᱭ ᱨᱤᱥᱤᱵᱷ ᱞᱮᱫᱟ ᱯᱷᱳᱱ᱾ ᱟᱨ ᱟᱯᱮᱨᱮᱱ ᱢᱟᱹᱭ ᱴᱷᱮᱡ ᱯᱷᱳᱱ ᱫᱚ ᱵᱟᱝ ᱛᱟᱦᱮᱸ ᱠᱟᱱᱟ? ᱦᱮᱸ, ᱤᱧ ᱨᱮᱱ ᱜᱤᱫᱽᱨᱟᱹ ᱴᱷᱮᱡ ᱫᱚ ᱵᱟᱹᱱᱩᱜᱼᱟ ᱯᱷᱳᱱ ᱫᱚ᱾ ᱟᱪᱪᱷᱟ, ᱴᱷᱤᱠ᱾ ᱟᱨ ᱞᱟᱦᱟ ᱠᱷᱚᱡ ᱜᱮ ᱩᱱᱤ ᱠᱟᱹᱴᱤᱡ ᱜᱤᱫᱽᱨᱟᱹ ᱠᱟᱱᱟᱭ ᱛᱚ, ᱵᱟᱹᱱᱩᱜ ᱛᱟᱭᱟ ᱢᱳᱵᱟᱭᱤᱞ ᱜᱮ, ᱵᱟᱞᱮ ᱫᱚᱦᱚᱭᱮᱫᱟ᱾ ᱟᱨ ᱤᱧ ᱴᱷᱮᱡ ᱛᱟᱦᱮᱸ ᱠᱟᱱ ᱢᱳᱵᱟᱭᱤᱞ ᱢᱟ, ᱤᱧᱟᱹᱜ ᱢᱳᱵᱟᱭᱤᱞ ᱢᱟ ᱵᱟᱹᱲᱤᱡ ᱜᱮ ᱛᱟᱦᱮᱸ ᱠᱟᱱᱟ, ᱵᱟᱹᱱᱩᱜ ᱛᱤᱱᱟᱹᱜ ᱩᱢᱮᱨ ᱠᱟᱱ ᱦᱩᱭᱩᱜ ᱛᱟᱭᱟ? ᱩᱱᱤ ᱤᱧ ᱨᱮᱱ ᱜᱤᱫᱽᱨᱟᱹᱣᱟᱜ? ᱦᱳᱭ, ᱦᱳᱭ᱾ ᱤᱧ ᱨᱮᱱ ᱜᱤᱫᱽᱨᱟᱹᱣᱟᱜ 15 ᱥᱟᱞ᱾ 15 ᱥᱟᱞ ᱩᱢᱮᱨ ᱦᱩᱭᱩᱜ ᱛᱟᱭᱟ᱾ ᱟᱨ ᱛᱚᱵᱮ ᱩᱱᱤ ᱡᱚ ᱪᱟᱸᱫᱽᱢᱩᱱᱤ ᱦᱮᱢᱵᱨᱚᱢ, ᱦᱮᱸ᱾ ᱡᱚ ᱟᱯᱮ ᱟᱛᱳ ᱨᱮᱱ ᱠᱟᱱ ᱜᱮᱭᱟᱭ ᱛᱚ? ᱦᱮᱸ, ᱦᱮᱸ, ᱟᱞᱮ ᱟᱛᱳ ᱨᱮᱱ ᱠᱟᱱ ᱜᱮᱭᱟᱭ᱾ ᱟᱫᱚ ᱢᱟᱹᱡᱷᱤ ᱯᱟᱨᱟᱱᱤᱠ ᱱᱤᱭᱟᱹ ᱠᱟᱛᱷᱟᱢ ᱞᱟᱹᱭ ᱟᱠᱚᱣᱟ ᱥᱮ ᱵᱟᱝ? ᱦᱮᱸ, ᱟᱫᱚ ᱦᱟᱸᱜ ᱱᱚᱛᱮ ᱮᱱᱛᱮ ᱟᱸᱡᱚᱢ ᱞᱮᱢ, ᱞᱟᱹᱭᱟᱢ ᱠᱟᱹᱱᱟᱹᱧ, ᱢᱤᱫ ᱥᱮᱫ ᱠᱷᱚᱱ ᱵᱚᱞᱮ ᱨᱤᱯᱳᱨᱴ ᱞᱟᱹᱭ ᱤᱫᱤᱭᱟᱢ ᱠᱟᱹᱱᱟᱹᱧ᱾ ᱦᱮᱸ, ᱴᱷᱤᱠ, ᱴᱷᱤᱠ᱾ ᱟᱫᱚ ᱚᱱᱟ ᱵᱩᱜᱤᱭᱮᱱ ᱠᱷᱟᱡ ᱛᱚᱵᱮ ᱪᱟᱞᱟᱣ ᱱᱟᱞᱤᱧ ᱤᱧ ᱨᱮᱱ ᱚᱲᱟᱜ ᱦᱚᱲ ᱛᱟᱹᱞᱤᱧ ᱩᱱ ᱦᱤᱞᱳᱜ ᱜᱮ ᱟᱹᱭᱩᱵ ᱵᱮᱞᱟ᱾ ᱟᱫᱚ ᱵᱟᱭ ᱠᱩᱴᱩᱝ ᱞᱮᱫᱟ ᱯᱷᱳᱱ, ᱵᱟᱭ ᱠᱩᱴᱩᱝ ᱞᱮᱫ ᱛᱮ ᱛᱚᱵᱮ ᱞᱤᱧ ᱢᱮᱛᱟ ᱦᱚᱴᱚᱣᱟᱜ ᱠᱚᱣᱟ ᱪᱮ ᱡᱟᱦᱟᱸ ᱛᱤ ᱨᱮᱜᱮ ᱠᱤᱱ ᱦᱤᱡᱩᱜ ᱱᱟᱦᱟᱜ, ᱡᱮ ᱛᱷᱚᱲᱟ ᱛᱮᱞᱮ ᱯᱷᱟᱨᱟᱠ ᱧᱚᱜ ᱜᱮᱭᱟ, ᱤᱫᱤ ᱦᱚᱴᱚ ᱠᱟᱭ ᱯᱮ ᱱᱟᱦᱟᱜ ᱧᱤᱫᱟᱹ ᱞᱮᱱ ᱠᱷᱟᱡ, ᱤᱫᱤ ᱦᱚᱴᱚ ᱠᱟᱭ ᱯᱮ ᱤᱧ ᱨᱮᱱ ᱜᱤᱫᱽᱨᱟᱹ ᱫᱚ᱾ ᱟᱫᱚ ᱠᱚ ᱢᱮᱱ ᱠᱮᱫᱟ, ᱦᱮᱸ ᱢᱟᱠᱤᱱ ᱦᱮᱡ ᱞᱮᱱ ᱠᱷᱟᱡ ᱤᱫᱤ ᱦᱚᱴᱚ ᱠᱟᱭᱟᱞᱮ᱾ ᱚᱱᱠᱟ ᱠᱮᱫᱟ ᱠᱚ᱾ ᱛᱚᱵᱮ ᱩᱱ ᱦᱤᱞᱳᱜ ᱧᱤᱫᱟᱹ ᱵᱟᱠᱚ ᱟᱹᱜᱩ ᱞᱮᱫᱮ ᱛᱮ ᱟᱨᱦᱚᱸ ᱫᱚᱥᱟᱨ ᱦᱤᱞᱳᱜ ᱥᱮᱛᱟᱜ ᱟᱹᱞᱤᱧ ᱫᱚ ᱵᱟᱱᱟᱨ ᱡᱩᱨᱤ ᱯᱟᱹᱨᱤ ᱩᱱᱠᱩ ᱴᱷᱮᱡ ᱠᱩᱞᱤ ᱞᱤᱧ ᱥᱮᱱ ᱮᱱᱟ᱾ ᱦᱮᱸ, ᱴᱷᱤᱠ᱾ ᱟᱫᱚ ᱡᱩᱨᱤ ᱯᱟᱹᱨᱤ ᱠᱩᱞᱤ ᱞᱤᱧ ᱥᱮᱱ ᱮᱱᱟ, ᱛᱚᱵᱮ ᱠᱚ ᱢᱮᱱᱫᱟ, "ᱩᱠᱩᱨ ᱠᱤᱱ ᱵᱟᱹᱠᱤᱱ ᱦᱮᱡ ᱟᱠᱟᱱ, ᱥᱮ ᱯᱮᱲᱟ ᱠᱚ ᱥᱮᱫ ᱠᱤᱱ ᱨᱟᱠᱟᱵ ᱪᱟᱞᱟᱣ ᱮᱱᱟ", ᱚᱱᱠᱟ ᱠᱮᱫᱟ ᱠᱚ᱾ ᱛᱚᱵᱮ ᱚᱱᱟ ᱠᱚ ᱢᱮᱱ ᱠᱮᱫ ᱠᱷᱟᱡ ᱤᱧ ᱫᱚᱧ ᱢᱮᱛᱟᱜ ᱠᱚᱣᱟ, "ᱦᱮᱸ ᱢᱟ ᱯᱟᱥᱮᱡ ᱯᱮᱲᱟ ᱠᱚ ᱥᱮᱫ ᱠᱚ ᱨᱟᱠᱟᱵ ᱥᱮᱱ ᱟᱠᱟᱱ ᱠᱷᱟᱡ ᱫᱚ, ᱟᱨᱚ ᱯᱷᱳᱱ ᱠᱟᱛᱮ ᱠᱩᱞᱤ ᱠᱚᱯᱮ, ᱚᱠᱟ ᱠᱚᱨᱮ ᱯᱮᱲᱟ ᱦᱮᱱᱟᱜ ᱠᱚ ᱛᱟᱯᱮᱭᱟ᱾" ᱴᱷᱤᱠ, ᱴᱷᱤᱠ, ᱴᱷᱤᱠ᱾ ᱦᱮᱸ, ᱚᱱᱟᱧ ᱢᱮᱱ ᱵᱟᱲᱟᱣᱟᱫ ᱠᱚ ᱠᱷᱟᱡ ᱠᱚ, ᱛᱚᱵᱮ ᱫᱤᱱ ᱢᱟ ᱟᱨᱦᱚᱸ ᱩᱱ ᱦᱤᱞᱳᱜ ᱫᱚ ᱟᱹᱞᱤᱧ ᱦᱟᱱᱟ ᱱᱚᱣᱟ ᱡᱩᱨᱤ ᱯᱟᱹᱨᱤ ᱞᱤᱧ ᱠᱟᱹᱢᱤ ᱠᱟᱱᱟ, ᱠᱟᱹᱢᱤ ᱟᱹᱭᱩᱵ ᱠᱮᱫᱟᱞᱤᱧ, ᱟᱨᱦᱚᱸ ᱞᱤᱧ ᱪᱟᱞᱟᱣ ᱮᱱᱟ ᱦᱟᱲᱟᱢ ᱵᱩᱰᱷᱤ ᱩᱱᱠᱩ ᱴᱷᱮᱡ ᱠᱩᱞᱤ᱾ ᱟᱪᱪᱷᱟ᱾ ᱠᱩᱞᱤ ᱞᱤᱧ ᱥᱮᱱ ᱮᱱᱟ ᱩᱱᱠᱩ ᱴᱷᱮᱡ ᱜᱮ, ᱵᱚᱞᱮ ᱦᱮᱡ ᱮᱱᱟ ᱠᱤᱱ ᱥᱮ ᱯᱮ ᱯᱟᱛᱟ ᱯᱮ ᱞᱟᱜᱟᱣ ᱠᱮᱫᱟ? ᱟᱫᱚ ᱠᱚ ᱚᱱᱠᱟᱣᱟᱜ ᱞᱤᱧᱟᱹ, ᱯᱷᱳᱱ ᱜᱮ ᱵᱟᱠᱚ ᱠᱩᱴᱩᱝ ᱮᱫᱟ, ᱵᱟᱹᱠᱤᱱ ᱠᱩᱴᱩᱝ ᱮᱫᱟ᱾ ᱟᱪᱪᱷᱟ᱾ ᱛᱚᱵᱮᱧ ᱢᱮᱛᱟᱜ ᱠᱚᱣᱟ, "ᱟᱪᱪᱷᱟ, ᱵᱟᱭ ᱠᱩᱴᱩᱝ ᱮᱫ ᱠᱷᱟᱡ ᱫᱚ ᱤᱧ ᱯᱟᱹᱨᱤ ᱯᱷᱳᱱ ᱱᱚᱢᱵᱚᱨ ᱤᱢᱟᱹᱧ ᱯᱮ ᱩᱱᱤ ᱠᱩᱲᱤᱭᱟᱜ᱾ ᱤᱧ ᱯᱟᱹᱨᱤ ᱦᱟᱸᱜ ᱡᱟᱦᱟᱸᱭᱟᱜ ᱢᱳᱵᱟᱭᱤᱞ ᱠᱷᱚᱡ ᱤᱧ ᱞᱟᱜᱟᱣ ᱦᱚᱪᱚ ᱠᱚᱣᱟ᱾" ᱦᱮᱸ᱾ ᱛᱚᱵᱮ ᱠᱚ ᱢᱮᱱ ᱠᱮᱫᱟ, "ᱦᱮᱸ ᱢᱟ, ᱟᱪᱪᱷᱟ᱾" ᱛᱚ ᱚᱸᱰᱮ ᱠᱷᱚᱱ ᱟᱨᱦᱚᱸ ᱧᱤᱫᱟᱹ ᱟᱹᱭᱩᱵ ᱵᱮᱞᱟ ᱞᱤᱧ ᱦᱮᱡ ᱮᱱᱟ, ᱚᱸᱰᱮ ᱠᱷᱚᱱ ᱩᱱᱠᱩ ᱴᱷᱮᱡ ᱠᱷᱚᱡ ᱦᱮᱡ ᱮᱱᱟᱞᱤᱧ, ᱟᱨᱦᱚᱸ ᱞᱟᱜᱟᱣ ᱠᱮᱫᱟᱞᱤᱧ, ᱚᱸᱰᱮ ᱠᱷᱚᱡ ᱦᱮᱡ ᱠᱟᱛᱮ ᱯᱷᱳᱱ ᱵᱟᱭ ᱠᱩᱴᱩᱝ ᱮᱫᱟ, ᱠᱩᱴᱩᱝ ᱜᱮ ᱯᱷᱳᱱ ᱜᱮ᱾ ᱵᱟᱭ ᱠᱩᱴᱩᱝ ᱮᱫ, ᱛᱚᱵᱮ ᱟᱨᱦᱚᱸ ᱫᱚᱥᱟᱨ ᱦᱤᱞᱳᱜ ᱥᱮᱛᱟᱜ ᱞᱤᱧ ᱪᱟᱞᱟᱣ ᱮᱱᱟ, ᱯᱮ ᱫᱤᱱ ᱞᱤᱧ ᱥᱮᱱ ᱠᱩᱞᱟᱹᱣ ᱮᱱᱟ ᱩᱱᱠᱩ ᱴᱷᱮᱡ᱾ ᱟᱪᱪᱷᱟ᱾ ᱯᱮ ᱫᱤᱱ ᱵᱟᱫᱽ ᱨᱮ ᱛᱚᱵᱮ ᱩᱱᱠᱩ ᱨᱮᱱ ᱟᱡ ᱫᱟᱫᱟ ᱜᱮ ᱦᱮᱱᱟᱭ, ᱩᱱᱤ ᱠᱩᱲᱤ ᱪᱟᱸᱫᱽᱢᱩᱱᱤ ᱦᱮᱢᱵᱨᱚᱢ ᱨᱮᱱ ᱟᱡ ᱫᱟᱫᱟ᱾ ᱟᱫᱚ ᱩᱱᱤ ᱜᱮ ᱚᱱᱠᱟᱣᱟᱹᱧ ᱠᱟᱱᱟ, "ᱦᱮᱸᱫᱟ ᱢᱟᱨᱟᱝ ᱜᱚ, ᱪᱮᱫ ᱟᱫᱚ ᱵᱚᱱ ᱠᱟᱹᱣᱢᱟᱹ ᱵᱟᱲᱟᱭᱟ, ᱵᱟᱵᱚᱱ ᱠᱟᱹᱣᱢᱟᱹᱣᱟ, ᱦᱟᱯᱮ ᱦᱟᱯᱮ ᱛᱮᱵᱚᱱ ᱥᱮᱸᱫᱽᱨᱟ ᱠᱤᱱᱟ᱾ ᱟᱫᱚ ᱥᱮᱸᱫᱽᱨᱟ ᱠᱤᱱᱟᱹ ᱵᱚᱱ, ᱚᱱᱟ ᱠᱷᱟᱡ ᱥᱮᱸᱫᱽᱨᱟ ᱫᱤᱧ ᱠᱟᱛᱷᱟ, ᱦᱮᱸ ᱢᱟ ᱛᱚᱵᱮ ᱥᱮᱸᱫᱽᱨᱟ ᱠᱤᱱ ᱯᱮ᱾ ᱥᱮᱸᱫᱽᱨᱟ ᱠᱤᱱ ᱯᱮ ᱮᱱᱛᱮ, ᱤᱧ ᱦᱚᱸ ᱤᱧ ᱨᱮᱱ ᱴᱷᱮᱡ ᱤᱧ ᱠᱩᱞᱤ ᱠᱚᱣᱟ, ᱛᱚᱵᱮ ᱤᱧ ᱫᱚ ᱥᱤᱝᱜᱷᱩᱞ ᱨᱮᱛᱤᱧ ᱮᱱᱛᱮ, ᱤᱧ ᱢᱟ ᱤᱧ ᱜᱚᱜᱚ ᱵᱟᱵᱟ ᱚᱲᱟᱜ ᱢᱟ᱾ ᱟᱫᱚ ᱤᱧ ᱦᱚᱸ ᱥᱤᱝᱜᱷᱩᱞᱤᱧ ᱯᱷᱳᱱ ᱠᱮᱫᱟ᱾ ᱥᱤᱝᱜᱷᱩᱞᱤᱧ ᱯᱷᱳᱱ ᱠᱮᱫᱟ, ᱟᱫᱚᱧ ᱠᱩᱞᱤ ᱵᱟᱲᱟ ᱠᱮᱫ ᱠᱚᱣᱟ, ᱦᱮᱸᱫᱟᱭᱟ ᱵᱟᱹᱵᱩ, ᱜᱤᱫᱽᱨᱟᱹ ᱯᱟᱥᱮᱡ ᱥᱮᱱ ᱟᱠᱟᱱ ᱮᱱᱛᱮ ᱯᱮᱲᱟ ᱚᱲᱟᱜ ᱨᱮ, ᱜᱤᱫᱽᱨᱟᱹ ᱫᱚ ᱜᱟᱛᱮ ᱠᱩᱲᱤ ᱫᱚ ᱚᱱᱠᱟ ᱠᱚ ᱪᱟᱞᱟᱜ ᱜᱮᱭᱟ᱾ ᱯᱟᱥᱮᱡ ᱥᱮᱱ ᱟᱠᱟᱱ ᱢᱟ, ᱟᱫᱚ ᱩᱱᱠᱩ ᱠᱚ ᱫᱷᱟᱠ ᱢᱟᱨᱟᱣ ᱱᱚᱝᱠᱟᱭᱮᱫ ᱠᱚᱣᱟ, ᱱᱩᱱᱤ ᱜᱤᱫᱽᱨᱟᱹ ᱵᱟᱭ ᱫᱟᱬᱟᱱ ᱚᱠᱟ ᱛᱮᱦᱚᱸ, ᱟᱨ ᱪᱤᱠᱟᱹᱛᱮ ᱦᱤᱡᱩᱜᱼᱟ ᱟᱡ ᱢᱚᱛᱚ? ᱟᱫᱚ ᱩᱠᱩᱨᱤᱡ ᱫᱤᱫᱤ ᱵᱟᱭ ᱦᱮᱡ ᱟᱠᱟᱱ, ᱚᱱᱠᱟᱣᱟᱹᱧ ᱠᱟᱱᱟ ᱠᱚ, ᱵᱟᱭ ᱦᱮᱡ ᱟᱠᱟᱱ ᱫᱤᱫᱤ, ᱩᱠᱩᱨᱤᱡ ᱛᱟᱢ ᱜᱤᱫᱽᱨᱟᱹ ᱫᱚ᱾ ᱟᱪᱪᱷᱟ᱾ ᱛᱚᱵᱮ ᱤᱧ ᱫᱚ ᱚᱸᱰᱮ ᱟᱨᱦᱚᱸᱧ ᱠᱩᱞᱤ ᱵᱟᱲᱟ ᱠᱮᱫ ᱠᱚ ᱠᱷᱟᱡ, ᱛᱚᱵᱮ ᱱᱩᱠᱩ ᱴᱷᱮᱡ ᱠᱷᱚᱡ ᱤᱧ ᱥᱮᱱ ᱮᱱᱟ ᱟᱨᱦᱚᱸ᱾ ᱥᱮᱱ ᱮᱱᱟᱹᱧ, ᱛᱚᱵᱮᱧ ᱢᱮᱱ ᱠᱮᱫ, ᱤᱧ ᱫᱚ ᱱᱚᱝᱠᱟ ᱨᱮᱫᱚ ᱱᱩᱠᱩ ᱢᱟᱠᱚ ᱮᱞᱮᱠ ᱡᱷᱮᱞᱮᱠ ᱵᱟᱲᱟᱭᱮᱫᱤᱧ᱾ ᱩᱱᱠᱩ ᱫᱚᱠᱚ ᱢᱮᱱᱫᱟ ᱵᱚᱞᱮ ᱵᱟᱵᱚᱱ ᱦᱟᱞᱟᱭᱟ, ᱟᱨ ᱟᱡ ᱜᱚᱜᱚ ᱛᱟᱹᱠᱤᱱ ᱫᱚ, ᱩᱱᱤ ᱪᱟᱸᱫᱽᱢᱩᱱᱤ ᱦᱮᱢᱵᱨᱚᱢ ᱨᱮᱱ ᱟᱡ ᱜᱚᱜᱚ ᱫᱚᱭ ᱚᱱᱠᱟᱭᱮᱫᱟ, ᱢᱟ ᱢᱟᱹᱭ ᱵᱟᱝ ᱤᱭᱟᱹ ᱠᱷᱟᱡ ᱫᱚ ᱫᱟᱜ ᱫᱩᱞ ᱢᱮ, ᱤᱧᱮ ᱫᱩᱞ ᱦᱚᱪᱚᱭᱤᱧᱟᱹ ᱫᱟᱜ᱾ ᱦᱮᱸ, ᱦᱮᱸ, ᱦᱮᱸ᱾ ᱟᱨ ᱠᱷᱟᱡ ᱜᱩᱨᱩ ᱴᱷᱮᱡ ᱧᱮᱞ ᱦᱚᱪᱚᱭ ᱢᱮ᱾ ᱟᱫᱚ ᱤᱧ ᱫᱚᱧ ᱢᱮᱱ ᱠᱮᱫ, ᱦᱟᱭ ᱨᱮ, ᱱᱚᱣᱟ ᱢᱟ ᱟᱹᱰᱤ ᱢᱟᱨᱟᱝ ᱚᱱᱱᱭᱟᱭ ᱠᱟᱛᱷᱟ ᱛᱚᱵᱮ ᱦᱩᱭᱮᱱ᱾ ᱫᱟᱜ ᱠᱚ ᱫᱩᱞ ᱦᱚᱪᱚᱭᱮᱫᱤᱧ, ᱚᱠᱚᱭ ᱢᱟᱠᱚ ᱢᱤᱛᱟᱹᱧ ᱠᱟᱱ ᱧᱮᱞ ᱦᱚᱪᱚᱭ ᱢᱮ, ᱚᱠᱚᱭ ᱢᱟᱠᱚ ᱢᱤᱛᱟᱹᱧ ᱠᱟᱱ ᱵᱟᱵᱚᱱ ᱨᱚᱲ ᱵᱟᱲᱟᱭᱟ᱾ ᱚᱠᱚᱭᱮ ᱢᱮᱱᱫᱟ ᱵᱚᱞᱮ ᱫᱟᱜ ᱫᱩᱞ ᱦᱚᱪᱚᱭ ᱢᱮ? ᱦᱳᱭ, ᱩᱱᱤ ᱠᱩᱲᱤ ᱨᱮᱱ ᱟᱡ ᱜᱚᱜᱚ, ᱪᱟᱸᱫᱽᱢᱩᱱᱤ ᱨᱮᱱ ᱦᱮᱢᱵᱨᱚᱢ ᱨᱮᱱ ᱟᱡ ᱜᱚᱜᱚ᱾ ᱦᱮᱸ, ᱟᱨ ᱚᱠᱚᱭ ᱢᱮᱱᱫᱟ ᱵᱚᱞᱮ ᱵᱟᱵᱚᱱ ᱠᱟᱹᱣᱢᱟᱹ ᱵᱟᱲᱟᱭᱟ ᱱᱤᱭᱟᱹ ᱵᱟᱨᱮ ᱛᱮᱫᱚ? ᱦᱳᱭ, ᱩᱱᱤ ᱩᱱᱠᱩ ᱨᱮᱱ, ᱩᱱᱤ ᱠᱩᱲᱤ ᱨᱮᱱ ᱟᱡ ᱫᱟᱫᱟ ᱜᱮ᱾ ᱠᱩᱲᱤ ᱨᱮᱱ ᱟᱡ ᱫᱟᱫᱟ ᱜᱮ? ᱦᱳᱭ, ᱠᱩᱲᱤ ᱨᱮᱱ ᱟᱡ ᱫᱟᱫᱟ ᱜᱮ, ᱟᱨ ᱠᱩᱲᱤ ᱨᱮᱱ ᱟᱡ ᱜᱚᱜᱚ ᱫᱚᱭ ᱢᱮᱱᱫᱟ, "ᱫᱟᱜ ᱵᱚᱱ ᱫᱩᱞᱟ, ᱵᱚᱱ ᱧᱮᱞ ᱦᱚᱪᱚᱭᱟ", ᱟᱨ ᱠᱩᱲᱤ ᱨᱮᱱ ᱟᱡ ᱫᱟᱫᱟ ᱜᱮᱭ ᱢᱮᱱᱫᱟ, ᱵᱚᱞᱮ, "ᱵᱟᱵᱚᱱ ᱦᱟᱞᱟᱭᱟ᱾" ᱟᱨ ᱩᱱᱠᱩ ᱨᱮᱱ ᱯᱚᱨᱤᱵᱟᱨ ᱫᱚ ᱩᱱᱠᱩ ᱟᱨ ᱟᱠᱚᱨᱮᱱ ᱠᱩᱲᱤ ᱵᱟᱠᱚ ᱥᱮᱸᱫᱽᱨᱟᱭᱮᱫᱮᱭᱟ? ᱦᱮᱸ, ᱵᱟᱠᱚ ᱥᱮᱸᱫᱽᱨᱟᱭᱮᱫᱮᱭᱟ ᱥᱮ ᱵᱟᱠᱚ ᱥᱮᱸᱫᱽᱨᱟᱭᱮᱫᱮᱭᱟ, ᱤᱧ ᱢᱟᱠᱚ ᱚᱱᱮ ᱚᱱᱠᱟᱣᱟᱹᱧ ᱠᱟᱱ, ᱵᱟᱠᱚ ᱦᱟᱞᱟ ᱦᱚᱪᱚᱣᱟᱹᱫᱤᱧ᱾ ᱢᱟ ᱟᱫᱚ ᱵᱟᱠᱚ ᱦᱟᱞᱟ ᱦᱚᱪᱚᱣᱟᱹᱫᱤᱧ ᱛᱮ 4 ᱫᱤᱱ ᱵᱤᱛᱟᱹᱣ ᱱᱟ ᱛᱚ, ᱢᱟᱱᱮ ᱦᱚᱲᱤᱧ ᱫᱩᱲᱩᱵ ᱟᱫ ᱠᱚᱣᱟ᱾ ᱟᱪᱪᱷᱟ᱾ ᱦᱚᱲᱤᱧ ᱫᱩᱲᱩᱵ ᱟᱫ ᱠᱚᱣᱟ, ᱮᱱᱛᱮ ᱟᱹᱛᱩ ᱢᱚᱬᱮ ᱦᱚᱲᱤᱧ ᱡᱟᱱᱠᱟᱨᱤ ᱠᱮᱫ ᱠᱚᱣᱟ, ᱱᱚᱜᱼᱚᱭ ᱱᱚᱝᱠᱟ ᱱᱚᱝᱠᱟ ᱠᱤᱥᱟᱹ ᱠᱟᱱᱟ, ᱩᱱᱟᱹᱜ ᱫᱤᱱ ᱠᱷᱚᱱ ᱠᱚ ᱟᱸᱫᱷᱟ ᱠᱤᱫᱤᱧᱟ᱾ ᱟᱨ ᱱᱚᱜᱼᱚᱭ ᱵᱟᱠᱚ ᱞᱟᱹᱭᱟᱹᱧ ᱠᱟᱱ ᱛᱮ ᱥᱟᱹᱨᱤ ᱠᱷᱚᱱ ᱢᱚᱬᱮ ᱦᱚᱲ ᱵᱟᱵᱟᱧ ᱡᱟᱢᱟᱣ ᱟᱠᱟᱫ ᱯᱮᱭᱟ, ᱢᱟ ᱪᱮᱫ ᱯᱮ ᱠᱩᱞᱤᱭᱮᱫ ᱠᱚᱣᱟ? ᱟᱫᱚ ᱢᱟ ᱵᱟᱹᱭᱥᱤ ᱨᱮᱠᱚ ᱦᱮᱡ ᱮᱱᱟ, ᱮᱱᱛᱮ ᱩᱱᱠᱩ ᱟᱡ ᱫᱟᱫᱟ ᱛᱟᱠᱚ ᱠᱚ ᱦᱮᱡ ᱮᱱᱟ ᱵᱟᱹᱭᱥᱤ ᱛᱟᱞᱟᱨᱮ᱾ ᱟᱫᱚ ᱱᱚᱸᱰᱮ ᱠᱷᱚᱡ ᱠᱚ ᱢᱚᱬᱮ ᱦᱚᱲ ᱠᱚ ᱠᱩᱞᱤ ᱠᱮᱫ ᱠᱚᱣᱟ, ᱥᱟᱹᱨᱤ ᱠᱟᱛᱷᱟ ᱱᱤᱱᱟᱹᱜ ᱫᱤᱱ ᱨᱮ ᱟᱯᱮ ᱨᱮᱱ ᱠᱩᱲᱤ ᱤᱫᱤ ᱟᱠᱟᱫᱮᱭᱟ, ᱪᱮᱫᱟᱜ ᱵᱚᱞᱮ ᱯᱷᱳᱱ ᱫᱚ ᱵᱟᱭ ᱠᱩᱴᱩᱝ ᱮᱫᱟ? ᱟᱫᱚ ᱚᱱᱟ ᱠᱚ ᱢᱮᱱ ᱵᱟᱲᱟ ᱠᱮᱫ ᱠᱷᱟᱡ ᱛᱚᱵᱮ ᱠᱚ ᱚᱱᱠᱟᱭᱮᱫᱟ, ᱥᱟᱹᱨᱤ ᱜᱮ ᱢᱚᱬᱮ ᱦᱚᱲ ᱛᱟᱞᱟ ᱨᱮᱦᱚᱸ ᱮᱱᱛᱮ ᱯᱷᱳᱱ ᱫᱟᱭ, ᱵᱟᱭ ᱠᱩᱴᱩᱝ ᱮᱫᱟ ᱯᱷᱳᱱ ᱜᱮ᱾ ᱱᱚᱛᱮ ᱠᱷᱚᱡ ᱮᱱᱛᱮ ᱠᱚ ᱯᱷᱳᱱ ᱫᱟ, ᱵᱟᱭ ᱠᱩᱴᱩᱝ ᱮᱫᱟ ᱠᱩᱴᱩᱝ ᱜᱮ ᱯᱷᱳᱱ ᱜᱮ᱾ ᱛᱚᱵᱮ ᱩᱱᱠᱩ ᱫᱚᱠᱚ ᱢᱮᱛᱟᱣᱟᱜ ᱠᱚᱣᱟ ᱪᱮᱫ, ᱵᱟᱝ ᱤᱭᱟᱹ ᱠᱷᱟᱡ ᱫᱚ, ᱟᱞᱚ ᱯᱮ ᱤᱭᱟᱹᱭᱟ, ᱟᱹᱜᱩᱣᱟᱭ ᱯᱮ ᱜᱤᱫᱽᱨᱟᱹ, ᱵᱟᱵᱚᱱ ᱠᱟᱹᱣᱢᱟᱹᱣᱟ, ᱪᱮᱫ ᱚᱱᱟ ᱨᱮᱭᱟᱜ ᱫᱚ? ᱦᱮᱸ, ᱦᱮᱸ, ᱦᱮᱸ᱾ ᱢᱟ ᱟᱫᱚ ᱚᱱᱟ ᱠᱚ ᱨᱚᱲ ᱵᱟᱲᱟ ᱠᱮᱫ ᱠᱷᱟᱡ ᱛᱟᱭᱚᱢ ᱛᱮᱫᱚ ᱪᱮᱫ ᱠᱚ ᱪᱤᱠᱟ ᱠᱮᱫᱟ, ᱡᱮᱭᱥᱮ ᱠᱤ ᱱᱚᱸᱰᱮ ᱦᱚᱲᱤᱧ ᱫᱩᱲᱩᱵ ᱠᱟᱜ ᱠᱚ ᱠᱷᱟᱡ ᱢᱟ ᱦᱟᱱᱛᱮ ᱠᱷᱚᱡ ᱵᱟᱝ ᱫᱚ ᱤᱧ ᱨᱮᱱ ᱜᱤᱫᱽᱨᱟᱹ ᱜᱮ ᱮᱱᱛᱮ ᱞᱟᱹᱭ ᱥᱤᱠᱷᱟᱹᱣ ᱠᱮᱫᱮ, ᱵᱟᱝ ᱫᱚ ᱪᱮᱫ ᱞᱮᱠᱟ ᱠᱮᱫᱮ, ᱥᱤᱨᱤᱯ ᱚᱱᱮ ᱩᱱ ᱦᱤᱞᱳᱜ ᱜᱮ ᱯᱷᱳᱱ ᱫᱚ ᱦᱮᱡ ᱮᱱᱟ᱾ ᱟᱪᱪᱷᱟ, ᱚᱠᱟ ᱠᱷᱚᱡ ᱦᱮᱡ ᱮᱱᱟ ᱯᱷᱳᱱ? ᱩᱱᱤ ᱤᱧ ᱨᱮᱱ ᱜᱤᱫᱽᱨᱟᱹ ᱫᱚ ᱠᱷᱟᱹᱞᱤ ᱱᱤᱭᱟᱹ ᱠᱩᱞᱤ ᱠᱤᱫᱤᱧᱟ, ᱵᱚᱞᱮ, "ᱦᱮᱸᱫᱟ ᱜᱚ, ᱥᱟᱹᱨᱤ ᱠᱟᱛᱷᱟ ᱦᱚᱲᱮᱢ ᱫᱩᱲᱩᱵ ᱟᱫ ᱠᱚ ᱛᱟᱦᱮᱱᱟ?" ᱟᱫᱚᱧ ᱢᱮᱛᱟᱭ ᱠᱟᱱ, "ᱦᱮᱸ ᱜᱚ, ᱫᱚ ᱚᱠᱟᱨᱮ ᱦᱮᱱᱟᱜ ᱢᱮᱭᱟ?" ᱦᱮᱸ᱾ ᱟᱫᱚᱭ ᱢᱮᱱᱫᱟ, "ᱠᱟᱹᱴᱷᱤᱭᱟᱹᱲ ᱨᱮ ᱦᱤᱱᱟᱹᱧᱟ ᱜᱚ, ᱤᱧ ᱫᱚ ᱯᱩᱨᱩᱵ ᱯᱚᱪᱷᱤᱢ ᱩᱛᱛᱚᱨ ᱫᱚᱠᱠᱷᱤᱱ ᱵᱟᱹᱧ ᱫᱤᱥᱟᱹᱭᱮᱫᱟ᱾ ᱟᱨ ᱦᱚᱸᱜᱼᱚᱭ ᱦᱟᱹᱴᱭᱟᱹ ᱢᱮᱱᱛᱮ ᱟᱹᱜᱩ ᱠᱤᱫᱤᱧᱟ ᱮᱱᱛᱮ, ᱟᱨ ᱱᱤᱛᱚᱜ ᱢᱟ ᱵᱟᱹᱧ ᱫᱤᱥᱟᱹᱭᱮᱫ ᱠᱟᱱ, ᱵᱚᱞᱮ ᱱᱤᱛᱚᱜ ᱫᱚ ᱠᱚᱵᱲᱟᱧ ᱥᱮᱱ ᱫᱟᱲᱮᱭᱟᱜᱼᱟ ᱥᱮ ᱵᱟᱹᱧ ᱥᱮᱱ ᱫᱟᱲᱮᱭᱟᱜᱼᱟ, ᱯᱚᱭᱥᱟᱭ ᱟᱛᱟᱝ ᱠᱟᱜ ᱪᱟᱱᱢᱩᱱᱤ ᱠᱟᱹᱢᱤ ᱠᱟᱱᱟᱞᱤᱧ᱾" ᱟᱪᱪᱷᱟ᱾ ᱟᱫᱚᱧ ᱢᱮᱛᱟᱭ ᱠᱟᱱᱟ, "ᱠᱟᱹᱴᱷᱤᱭᱟᱹᱲ ᱨᱮ ᱦᱮᱱᱟᱢ ᱠᱷᱟᱡ ᱫᱚ ᱞᱟᱹᱭ ᱢᱮᱱᱛᱮ ᱚᱠᱟ ᱡᱟᱭᱜᱟ ᱴᱷᱮᱱ, ᱚᱠᱟ ᱴᱷᱮᱱ ᱦᱮᱱᱟᱜ ᱢᱮᱭᱟ, ᱛᱤᱱᱟᱹᱜ ᱯᱚᱭᱥᱟᱭ ᱟᱛᱟᱝ ᱠᱟᱜ, ᱚᱱᱟ ᱠᱩᱞᱤᱭᱮᱢ᱾ ᱚᱱᱟ ᱯᱚᱭᱥᱟ ᱞᱟᱹᱭ ᱛᱮᱞᱤᱧ ᱪᱟᱞᱟᱜᱼᱟ ᱟᱢ ᱵᱟᱵᱟ ᱛᱟᱹᱞᱤᱧ᱾" ᱚᱱᱠᱟ ᱟᱫᱚ ᱤᱱᱟᱹᱜ ᱫᱷᱟᱹᱨᱤᱡ ᱫᱚᱧ ᱠᱩᱞᱤ ᱠᱮᱫᱮᱭᱟ᱾ ᱦᱮᱸ᱾ ᱚᱱᱟᱧ ᱢᱮᱛᱟᱣ ᱫᱮ ᱠᱷᱟᱡ ᱛᱟᱭᱚᱢ ᱛᱮ ᱮᱱᱮ ᱮᱱᱮ ᱜᱮ ᱨᱚᱲ ᱠᱟᱫᱟ, ᱟᱨ ᱯᱷᱳᱱ ᱢᱟᱭ ᱵᱟᱝ ᱫᱚ ᱮᱨᱮᱡ ᱠᱮᱫᱮ, ᱵᱟᱝ ᱫᱚ ᱪᱤᱠᱟ ᱠᱮᱫᱮ, ᱠᱟᱴᱟᱣ ᱩᱛᱟᱹᱨ ᱠᱮᱫᱟᱭ, ᱟᱨ ᱛᱟᱭᱚᱢ ᱛᱮ ᱱᱚᱛᱮ ᱠᱷᱚᱡ ᱢᱟᱞᱮ ᱞᱟᱜᱟᱜ ᱢᱟ ᱥᱩᱭᱤᱪ ᱚᱯᱷ ᱜᱮ ᱞᱟᱹᱭᱮᱫ ᱠᱟᱱ᱾ ᱵᱟᱭ ᱤᱭᱟᱹ ᱞᱮᱫᱟ, ᱠᱩᱴᱩᱝ ᱞᱮᱫᱟ᱾ ᱟᱪᱪᱷᱟ᱾ ᱟᱫᱚ ᱚᱱᱟ ᱯᱚᱨᱮ, ᱟᱪᱪᱷᱟ, ᱚᱱᱟ ᱦᱩᱭᱱᱟ, ᱛᱚᱵᱮ ᱤᱱᱟᱹ ᱠᱟᱛᱮ ᱤᱧ ᱫᱚᱧ ᱢᱮᱱ ᱠᱮᱫ, ᱱᱚᱝᱠᱟ ᱫᱚ ᱫᱩᱲᱩᱵ ᱛᱷᱤᱨ ᱠᱟᱛᱮ ᱫᱚ ᱤᱧᱟᱹᱜ ᱠᱟᱢ ᱫᱚ ᱵᱟᱝ ᱦᱩᱭᱩᱜᱼᱟ᱾ ᱦᱮᱸ᱾ ᱛᱚᱵᱮ ᱤᱱᱟᱹ ᱥᱤᱝᱜᱩᱨ ᱠᱷᱚᱱ ᱟᱨᱦᱚᱸ ᱠᱚ ᱦᱮᱡ ᱮᱱᱟ, ᱤᱧ ᱨᱮᱱ ᱟᱯᱟ ᱵᱟᱨᱮ ᱮᱱᱛᱮ ᱦᱮᱡ ᱮᱱᱟ ᱠᱚ᱾ ᱦᱮᱸ᱾ ᱦᱮᱡ ᱠᱟᱛᱮ ᱛᱚᱵᱮ ᱱᱚᱰᱮ ᱯᱷᱤᱨ ᱟᱨᱦᱚᱸ ᱟᱹᱛᱩ ᱢᱚᱬᱮ ᱦᱚᱲᱤᱧ ᱫᱩᱲᱩᱵ ᱡᱟᱨᱣᱟ ᱠᱮᱫ ᱠᱚᱣᱟ᱾ ᱦᱮᱸ᱾ ᱦᱚᱦᱚ ᱡᱟᱨᱣᱟ ᱠᱮᱫ ᱠᱚᱣᱟᱧ ᱟᱹᱛᱩ ᱢᱚᱬᱮ ᱦᱚᱲ᱾ ᱛᱚ ᱟᱹᱛᱩ ᱢᱚᱬᱮ ᱦᱚᱲᱤᱧ ᱦᱚᱦᱚ ᱡᱟᱨᱣᱟ ᱠᱮᱫ ᱠᱷᱟᱡ, ᱛᱚᱵᱮ ᱟᱹᱛᱩ ᱢᱚᱬᱮ ᱦᱚᱲ ᱠᱚ ᱡᱟᱨᱣᱟᱭᱮᱱᱟ᱾ ᱟᱨ ᱚᱱᱛᱮ ᱠᱷᱚᱡ ᱮᱱᱛᱮ ᱤᱧ ᱨᱮᱱ ᱟᱯᱟ ᱵᱟᱨᱮ ᱠᱚ ᱦᱮᱡ ᱮᱱ ᱛᱤᱧᱟᱹ᱾ ᱦᱮᱸ᱾ ᱟᱫᱚ ᱚᱱᱮ ᱠᱚ ᱫᱩᱲᱩᱵ ᱵᱟᱲᱟᱭᱮᱱ ᱠᱷᱟᱡ ᱢᱚᱬᱮ ᱦᱚᱲ ᱦᱚᱦᱚ ᱠᱚ ᱪᱟᱞᱟᱣᱱᱟ ᱩᱱᱠᱩ ᱚᱲᱟᱜ ᱛᱮ᱾ ᱟᱹᱛᱩ ᱢᱚᱬᱮ ᱦᱚᱲ ᱚᱱᱛᱮ ᱠᱚ ᱪᱟᱞᱟᱣᱱᱟ ᱦᱚᱦᱚ ᱵᱚᱞᱮ᱾ ᱦᱮᱸ, ᱦᱮᱸ᱾ ᱫᱮᱞᱟ ᱵᱚᱞᱮ ᱟᱡ ᱥᱮᱫ ᱨᱮᱱ ᱠᱚ ᱦᱮᱡ ᱟᱠᱟᱱᱟ, ᱫᱮᱞᱟ ᱵᱚᱱ ᱥᱮᱱ ᱞᱮᱱ ᱯᱮ, ᱟᱸᱡᱚᱢ ᱟᱹᱜᱩᱭ ᱯᱮ᱾ ᱟᱫᱚ ᱢᱟ ᱪᱟᱞᱟᱣ ᱮᱱᱟ ᱠᱚ, ᱢᱟᱹᱡᱷᱤ ᱦᱟᱲᱟᱢᱮ ᱪᱟᱞᱟᱣ ᱮᱱᱟ ᱟᱨ ᱢᱤᱫᱴᱮᱡ ᱫᱚ ᱚᱱᱛᱮ ᱟᱢ ᱯᱟᱵᱽᱞᱤᱠ ᱧᱚᱜ, ᱥᱚᱸᱜᱮ ᱛᱮᱠᱤᱱ ᱥᱮᱱ ᱮᱱᱟ ᱦᱚᱦᱚ᱾ ᱴᱷᱤᱠ, ᱦᱮᱸ᱾ ᱟᱫᱚ ᱦᱚᱦᱚ ᱠᱚ ᱥᱮᱱ ᱮᱱᱟ, ᱢᱟ ᱦᱚᱦᱚ ᱠᱤᱱ ᱥᱮᱱ ᱮᱱ, ᱢᱟ ᱩᱱᱠᱤᱱ ᱢᱟᱠᱚ ᱡᱷᱟᱜᱽᱲᱟ ᱠᱮᱫ ᱠᱤᱱ᱾ ᱦᱮᱸ, ᱴᱷᱤᱠ᱾ ᱡᱷᱟᱜᱽᱲᱟ ᱠᱮᱫ ᱠᱤᱱᱟᱹ ᱠᱚ, ᱵᱚᱞᱮ ᱟᱞᱮ ᱫᱚ ᱵᱟᱞᱮ ᱪᱟᱞᱟᱜᱼᱟ, ᱟᱨ ᱫᱚ ᱪᱮᱫ ᱠᱚ ᱪᱤᱠᱟᱹᱭᱟᱠᱚ ᱪᱤᱠᱟᱹᱭᱟ᱾ ᱟᱨ ᱤᱧ ᱦᱚᱸ ᱚᱱᱟ ᱫᱷᱚᱢᱠᱤ ᱜᱮᱠᱚ ᱢᱮᱛᱟᱣᱫᱤᱧᱟ, ᱵᱚᱞᱮ ᱟᱢ ᱪᱮᱫ ᱮᱢ ᱪᱤᱠᱟᱹᱭᱮᱫᱟ, ᱫᱚ ᱪᱤᱠᱟᱹᱭ ᱢᱮ ᱱᱤᱛᱚᱜ ᱫᱚ᱾ ᱚᱱᱠᱟ ᱩᱱᱠᱩ ᱦᱚᱲ ᱠᱚ ᱢᱮᱛᱟᱣᱟ, ᱟᱯᱮ ᱟᱛᱳ ᱨᱮᱱ ᱦᱚᱲ ᱠᱚᱠᱚ ᱢᱮᱱᱫᱟ ᱱᱤᱭᱟᱹ ᱫᱚ? ᱩᱱᱠᱩᱣᱟᱜ ᱧᱩᱛᱩᱢ ᱟᱞᱮ ᱟᱛᱳ ᱨᱮᱱ ᱫᱚ ᱵᱟᱠᱚ ᱨᱚᱲ ᱮᱫᱟ, ᱵᱚᱞᱮ ᱦᱟᱱᱠᱩ ᱚᱠᱚᱭ ᱮᱱᱛᱮ ᱜᱤᱫᱽᱨᱟᱹ ᱤᱫᱤ ᱞᱮᱫᱮ ᱛᱤᱧ, ᱩᱱᱠᱩ ᱨᱮᱱ ᱯᱚᱨᱤᱵᱟᱨ ᱠᱚ ᱨᱟᱸᱜᱟᱜ ᱠᱟᱱᱟ, ᱩᱱᱠᱩ ᱠᱚ ᱢᱮᱛᱟᱣ, ᱤᱧ ᱦᱚᱸᱠᱚ ᱚᱱᱠᱟ ᱠᱚ ᱫᱷᱚᱢᱠᱤ ᱠᱚ ᱩᱫᱩᱜ ᱟᱹᱫᱤᱧᱟ, ᱟᱨ ᱩᱱᱠᱩ ᱢᱟᱹᱡᱷᱤ ᱦᱟᱲᱟᱢ ᱦᱚᱸ ᱫᱷᱚᱢᱠᱤ ᱠᱚ ᱩᱫᱩᱜ ᱟᱫᱮ᱾ ᱦᱮᱸ, ᱟᱫᱚ ᱵᱚᱞᱮ ᱟᱞᱮ ᱫᱚ ᱵᱟᱞᱮ ᱪᱟᱞᱟᱜᱼᱟ, ᱪᱮᱫ ᱮ ᱪᱤᱠᱟᱹᱭᱮᱫᱟᱭ ᱫᱚᱭ ᱪᱤᱠᱟᱹᱭᱟ᱾ ᱦᱮᱸ, ᱡᱮ ᱩᱱᱤ ᱟᱯᱮ ᱨᱮᱱ ᱠᱩᱲᱤ ᱤᱫᱤ ᱟᱠᱟᱫᱮ, ᱚᱠᱚᱭᱴᱟᱜ ᱤᱫᱤ ᱟᱠᱟᱫᱮ, ᱩᱱᱤ ᱪᱟᱸᱫᱽᱢᱩᱱᱤ ᱦᱮᱢᱵᱨᱚᱢ? ᱦᱳᱭ, ᱩᱱᱠᱩ ᱨᱮᱱ ᱯᱚᱨᱤᱵᱟᱨ ᱜᱮᱠᱚ ᱨᱟᱸᱜᱟᱜ ᱠᱟᱱᱟ᱾ ᱩᱱᱠᱩ ᱨᱮᱱ ᱯᱚᱨᱤᱵᱟᱨ ᱜᱮᱠᱚ ᱨᱟᱸᱜᱟᱜ ᱠᱟᱱᱟ? ᱦᱳᱭ, ᱦᱳᱭ, ᱩᱱᱠᱩ ᱠᱚ ᱢᱮᱛᱟᱣᱫᱤᱧᱟ, ᱤᱧ ᱛᱮᱫ ᱜᱮᱠᱚ ᱢᱮᱛᱟᱣᱫᱤᱧᱟ, "ᱫᱩ, ᱟᱢ ᱪᱮᱫ ᱮᱢ ᱪᱤᱠᱟᱹᱭᱮᱫᱟ, ᱪᱮᱫ ᱮᱢ ᱪᱤᱠᱟᱹᱭ ᱢᱮ, ᱪᱤᱠᱟᱹᱭ ᱢᱮ, ᱟᱞᱮ ᱫᱚ ᱵᱟᱞᱮ ᱤᱭᱟᱹᱭᱟ, ᱫᱩ, ᱪᱮᱫ ᱮᱢ ᱩᱠᱷᱲᱟᱹᱣᱮᱫ ᱛᱟᱞᱮ, ᱩᱠᱷᱲᱟᱹᱣ ᱛᱟᱞᱮ ᱢᱮ", ᱚᱱᱠᱟᱣᱫᱤᱧᱟ ᱠᱚ᱾ ᱟᱫᱚ ᱱᱤᱭᱟᱹ ᱫᱷᱟᱢᱠᱤ ᱠᱚ ᱮᱢᱟᱢ ᱠᱟᱱ, ᱩᱱᱠᱩᱣᱟᱜ ᱧᱩᱛᱩᱢ ᱪᱮᱫ ᱠᱟᱱ ᱛᱟᱠᱚᱣᱟ? ᱦᱮᱸ, ᱩᱱᱠᱩ ᱨᱮᱱ ᱟᱡ ᱦᱤᱞᱤ ᱛᱟᱠᱚ ᱢᱤᱫᱴᱮᱡ ᱫᱚ ᱦᱮᱱᱟᱭᱟ, ᱤᱭᱟᱹ, ᱞᱤᱞᱢᱟ ᱥᱚᱨᱮᱱ, ᱟᱡ ᱦᱤᱞᱤ᱾ ᱟᱨ ᱢᱤᱫᱴᱮᱡ ᱫᱚ ᱦᱮᱱᱟᱭᱟ, ᱤᱭᱟᱹ, ᱢᱤᱨᱩ᱾ ᱦᱮᱸ᱾ ᱟᱡ ᱦᱤᱞᱤᱭᱟᱜ ᱧᱩᱛᱩᱢ ᱠᱟᱱᱟ ᱢᱤᱨᱩ᱾ ᱦᱮᱸ᱾ ᱟᱨ ᱢᱤᱫᱴᱮᱡ ᱫᱚ ᱪᱮᱫ ᱠᱟᱱ ᱛᱟᱭ ᱪᱚ, ᱟᱹᱰᱤ ᱥᱟᱺᱜᱤᱧ ᱨᱮ ᱦᱟᱱᱛᱮ ᱵᱟᱝᱜᱟᱞ ᱨᱮᱱ ᱵᱟᱹᱦᱩ ᱠᱩᱲᱤ ᱠᱟᱱᱟᱭ᱾ ᱩᱱᱠᱩ ᱟᱠᱚ ᱦᱤᱞᱤᱭᱟ ᱛᱮᱜᱮ ᱵᱚᱞᱮ ᱫᱷᱟᱢᱠᱤ ᱫᱚᱠᱚ ᱮᱢᱟᱣᱫᱤᱧᱟ, ᱟᱡ ᱦᱤᱞᱤ ᱛᱟᱠᱚ᱾ ᱦᱮᱸ, ᱴᱷᱤᱠ᱾ ᱦᱤᱞᱤᱭᱟ ᱛᱟᱠᱚ, ᱟᱪᱪᱷᱟ, ᱩᱱᱠᱩ ᱨᱮᱱ ᱟᱭᱳ ᱡᱚᱱᱟ ᱦᱮᱱᱟᱜ ᱠᱚ ᱯᱚᱨᱤᱵᱟᱨ, ᱩᱱᱠᱩ ᱫᱷᱟᱢᱠᱤ ᱮᱢᱟ ᱯᱮᱭᱟ? ᱦᱳᱭ, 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 ᱦᱳᱭ᱾ ᱩᱱᱠᱩ ᱡᱚᱛᱚ ᱯᱚᱨᱤᱵᱟᱨ ᱢᱤᱞᱟᱹᱣ ᱠᱟᱛᱮ ᱵᱚᱞᱮ ᱤᱧ ᱫᱚ ᱫᱷᱟᱢᱠᱤ ᱠᱚ ᱮᱢᱟᱫᱤᱧᱟ, ᱫᱩ ᱪᱮᱫ ᱮᱢ ᱪᱤᱠᱟᱭᱮᱫᱟ, ᱪᱤᱠᱟᱭᱮᱫᱟᱢ ᱛᱚᱵᱮ? ᱤᱱᱟᱹ ᱠᱟᱛᱮ ᱟᱨᱦᱚᱸ ᱚᱱᱮ ᱢᱟᱹᱡᱷᱤ, ᱦᱳᱭ, ᱪᱮᱫ ᱮᱢ ᱩᱠᱷᱲᱟᱹᱣ ᱫᱟ, ᱩᱠᱷᱲᱟᱹᱣ ᱢᱮ, ᱚᱱᱠᱟ ᱟᱹᱫᱤᱧᱟ ᱠᱚ᱾ ᱛᱚᱵᱮ ᱚᱱᱟ ᱠᱚ ᱢᱮᱛᱟᱣᱟᱫᱤᱧ ᱠᱷᱟᱱ ᱦᱚᱸ ᱢᱟᱹᱡᱷᱤ ᱯᱟᱨᱟᱱᱤᱠ ᱤᱧ ᱡᱟᱢᱟ ᱠᱮᱫ ᱠᱚᱣᱟ᱾ ᱢᱟᱹᱡᱷᱤ ᱯᱟᱨᱟᱱᱤᱠ ᱡᱟᱢᱟ ᱠᱟᱛᱮ ᱤᱧ ᱨᱮᱱ ᱦᱚᱸᱧ ᱢᱟᱸᱜᱟᱣ ᱠᱮᱫ ᱠᱚᱣᱟ᱾ ᱟᱫᱚ ᱤᱧ ᱨᱮᱱ ᱦᱚᱸᱠᱚ ᱢᱮᱱ ᱠᱮᱫ ᱡᱮ ᱚᱱᱟ ᱤᱧ ᱫᱤᱫᱤ ᱩᱱᱟᱹᱜ ᱫᱷᱟᱹᱨᱤᱡ ᱠᱚ ᱢᱮᱱ ᱫᱟᱲᱮᱭᱟᱭ ᱠᱟᱱ ᱠᱷᱟᱱ ᱫᱚ ᱢᱟᱹᱡᱷᱤ ᱯᱟᱨᱟᱱᱤᱠ ᱫᱚ ᱛᱚᱵᱮ ᱪᱮᱫ ᱠᱚ ᱪᱤᱠᱟᱭᱮᱫᱟ, ᱵᱟᱠᱚ ᱤᱭᱟᱹ ᱫᱟᱲᱮᱭᱟᱜ ᱠᱟᱱᱟ᱾ ᱛᱚᱵᱮ ᱫᱚ ᱢᱟᱹᱡᱷᱤ ᱯᱟᱨᱟᱱᱤᱠ ᱦᱚᱸᱧ ᱡᱟᱢᱟ ᱠᱮᱫ ᱠᱚᱣᱟ, ᱤᱧ ᱨᱮᱱ ᱦᱚᱸᱧ ᱢᱟᱸᱜᱟᱣ ᱠᱮᱫ ᱠᱚᱣᱟ᱾ ᱤᱧ ᱨᱮᱱ ᱫᱚ ᱱᱚᱣᱟ ᱠᱤᱥᱟᱹ ᱠᱚ ᱟᱸᱡᱚᱢ ᱤᱫᱤ ᱠᱮᱫ ᱛᱮ ᱥᱟᱹᱨᱤ ᱜᱮ ᱵᱟᱠᱚ ᱵᱟᱨᱫᱟᱥ ᱞᱮᱫ ᱛᱮ ᱢᱟᱹᱡᱷᱤ ᱯᱟᱨᱟᱱᱤᱠ ᱠᱚᱠᱚ ᱫᱷᱟᱢᱠᱟᱣᱮᱫ ᱠᱚ᱾ ᱟᱪᱪᱷᱟ᱾ ᱫᱷᱟᱢᱠᱟᱣ ᱠᱮᱫ ᱠᱚ ᱠᱷᱟᱡ ᱠᱚ, ᱛᱚᱵᱮ ᱛᱟᱭᱚᱢ ᱛᱮᱫᱚ ᱪᱮᱫ ᱠᱚ ᱢᱮᱱᱟ? ᱮᱱᱛᱮ ᱤᱧ ᱨᱮᱱ ᱟᱯᱟ ᱵᱟᱨᱮ ᱫᱚᱠᱚ ᱢᱮᱱ ᱠᱮᱫᱟ, ᱟᱞᱮ ᱫᱚ ᱮᱱᱛᱮ ᱟᱜᱮ ᱞᱮ ᱵᱟᱦᱟᱜ ᱫᱚ᱾ ᱢᱟᱹᱡᱷᱤ ᱯᱟᱨᱟᱱᱤᱠ ᱠᱚᱠᱚ ᱢᱮᱛᱟᱜ ᱠᱚᱣᱟ, ᱡᱮᱭᱥᱮ ᱠᱤ ᱱᱤᱛ ᱟᱯᱮ ᱵᱟᱠᱚ ᱫᱟᱲᱮ ᱦᱚᱪᱚᱣᱟᱜ ᱯᱮ ᱠᱷᱟᱡ ᱟᱨ ᱟᱞᱮ ᱢᱚᱬᱮ ᱦᱚᱲᱟᱜ ᱤᱴᱤᱡ ᱠᱟᱛᱷᱟ ᱵᱟᱠᱚ ᱫᱚᱦᱚᱭᱮᱫᱟ᱾ ᱟᱫᱚ ᱪᱮᱫ ᱞᱮ ᱪᱮᱠᱟᱭᱟ ᱵᱟᱵᱟ? ᱟᱫᱚ ᱟᱯᱮ ᱫᱚᱞᱮ ᱱᱤᱨᱱᱚᱭᱟᱜ ᱯᱮᱭᱟ, ᱟᱫᱚ ᱱᱤᱛᱚᱜ ᱫᱚ ᱠᱮᱥ ᱯᱮ᱾ ᱟᱫᱚ ᱢᱟᱹᱡᱷᱤ ᱯᱟᱨᱟᱱᱤᱠ ᱠᱚ ᱟᱫᱮᱥᱟᱜ ᱠᱚᱣᱟ ᱱᱚᱰᱮᱱ ᱠᱚ, ᱛᱚᱵᱮ ᱨᱮᱜᱮ ᱵᱟᱝ ᱤᱧ ᱨᱮᱱ ᱟᱯᱟ ᱵᱟᱨᱮ ᱫᱚᱠᱚ ᱠᱮᱥ ᱦᱚᱪᱚ ᱠᱤᱫᱤᱧᱟ᱾ ᱮᱱᱛᱮ ᱡᱟᱦᱟᱸᱭ ᱨᱮᱱ ᱜᱤᱫᱽᱨᱟᱹ ᱜᱮ ᱟᱫ ᱟᱠᱟᱱ ᱠᱷᱟᱡ ᱫᱚ ᱵᱟᱭ ᱠᱮᱥ ᱦᱚᱪᱚ ᱢᱮᱭᱟ? ᱢᱟᱹᱡᱷᱤ ᱯᱟᱨᱜᱟᱱᱟ ᱩᱱᱠᱩ ᱟᱯᱮᱭᱟᱜ ᱵᱟᱠᱚ ᱯᱷᱟᱥᱞᱟ ᱞᱮᱫᱟ, ᱛᱚ ᱚᱱᱟᱛᱮ ᱟᱯᱮ ᱠᱮᱥ ᱠᱮᱫᱟ᱾ ᱦᱮᱸ᱾ ᱦᱳᱭ᱾ ᱴᱷᱤᱠ᱾ ᱟᱫᱚ ᱚᱱᱮ ᱚᱱᱟ ᱠᱤᱥᱟᱹ ᱵᱚᱞᱮ, ᱡᱟᱦᱟᱱᱟᱜ ᱫᱚ ᱪᱮᱫ ᱦᱚᱸ ᱵᱟᱝ᱾ ᱟᱪᱪᱷᱟ, ᱤᱱᱟᱹ ᱠᱟᱛᱷᱟ ᱠᱟᱱᱟ ᱵᱚᱞᱮ, ᱟᱛᱳ ᱨᱮᱱ ᱦᱚᱲ ᱜᱮ, ᱟᱛᱳ ᱨᱮᱱ ᱤᱭᱟᱹ ᱵᱚᱞᱮ ᱱᱤᱝᱠᱟ ᱠᱚ ᱠᱟᱹᱢᱤ ᱠᱟᱱᱟ, ᱟᱛᱳ ᱨᱮᱱ ᱦᱚᱲ ᱜᱮ᱾ ᱦᱮᱸ, ᱦᱮᱸ, ᱟᱛᱳ ᱨᱮᱱ ᱦᱚᱲᱟᱜ ᱵᱚᱞᱮ ᱠᱟᱛᱷᱟ ᱜᱮ ᱵᱟᱠᱚ ᱫᱚᱦᱚᱭᱮᱫᱟ ᱩᱱᱠᱩ ᱦᱚᱲ᱾ ᱟᱨ ᱚᱱᱮ ᱢᱟᱹᱡᱷᱤ ᱯᱟᱨᱟᱱᱤᱠᱟᱜ ᱵᱷᱤᱞᱩ ᱜᱮᱢᱟ ᱵᱟᱠᱚ ᱫᱚᱦᱚᱭᱟ ᱩᱱᱠᱩ ᱦᱚᱲ ᱢᱟ, ᱚᱠᱚᱭ ᱤᱧ ᱨᱮᱱ ᱜᱤᱫᱽᱨᱟᱹ ᱠᱚ ᱤᱫᱤ ᱟᱠᱟᱫᱮ᱾ ᱟᱨ ᱚᱱᱟ ᱨᱮ ᱩᱱᱤ ᱯᱚᱸᱪ ᱦᱚᱸ, ᱩᱱᱤ ᱦᱚᱸ ᱯᱚᱸᱪ ᱦᱚᱸᱭ ᱟᱫᱮᱥ ᱟᱫ ᱞᱮᱭᱟ, ᱢᱮᱛᱟᱜ ᱠᱚᱣᱟ ᱤᱧ ᱨᱮᱱ ᱟᱯᱟ ᱵᱟᱨᱮ ᱵᱚᱞᱮ, "ᱵᱟᱝ, ᱵᱟᱞᱮ ᱫᱟᱲᱮᱭᱟᱜᱼᱟ ᱵᱟᱵᱟ, ᱟᱞᱮ ᱢᱚᱬᱮ ᱦᱚᱲ ᱠᱟᱛᱮ ᱦᱚᱸᱞᱮ ᱪᱤᱠᱟᱹᱭᱟ? ᱡᱮ ᱵᱟᱠᱚ ᱜᱟᱨᱡᱚᱱ ᱵᱟᱠᱚ ᱦᱤᱡᱩᱜ ᱠᱟᱱᱟ, ᱟᱞᱮ ᱫᱚᱞᱮ ᱪᱤᱠᱟᱹ ᱫᱟᱲᱮᱭᱟᱜᱼᱟ?" ᱛᱚ ᱡᱚᱛᱚ ᱦᱚᱲ ᱛᱮ ᱢᱤᱞᱟᱹᱣ ᱠᱟᱛᱮ, ᱢᱟᱹᱡᱷᱤ ᱯᱟᱨᱟᱱᱤᱠ ᱯᱚᱸᱪ ᱢᱤᱞᱟᱹᱣ ᱠᱟᱛᱮ ᱱᱚᱣᱟ ᱫᱚᱠᱚ ᱟᱫᱮᱥ ᱟᱫ ᱠᱚᱛᱮ ᱤᱧ ᱨᱮᱱ ᱟᱯᱟ ᱵᱟᱨᱮ ᱫᱚ ᱥᱟᱹᱨᱤ ᱜᱮ ᱮᱱᱛᱮ ᱩᱱᱠᱩ ᱫᱚᱠᱚ ᱢᱮᱱ ᱠᱮᱫᱟ, "ᱵᱟᱹᱦᱩ ᱨᱮᱱ ᱜᱤᱫᱽᱨᱟᱹ ᱠᱟᱱᱟ, ᱟᱫ ᱠᱟᱱᱟ, ᱟᱞᱮ ᱫᱚ ᱵᱟᱞᱮ ᱫᱩᱲᱩᱵ ᱛᱷᱤᱨᱚᱜᱼᱟ᱾" ᱦᱮᱸ, ᱩᱱᱠᱩ ᱵᱟᱵᱟ ᱛᱟᱠᱚᱣᱟᱜ ᱧᱩᱛᱩᱢ ᱪᱮᱫ ᱠᱟᱱᱟ? ᱚᱠᱚᱭ ᱠᱚ ᱤᱫᱤ ᱟᱠᱟᱫᱮ, ᱩᱱᱠᱩ ᱨᱮᱱ ᱠᱩᱲᱤᱭᱟᱜ ᱵᱟᱵᱟ ᱛᱟᱠᱚᱣᱟᱜ ᱧᱩᱛᱩᱢ ᱪᱮᱫ ᱠᱟᱱᱟ? ᱚ, ᱢᱤᱫᱴᱮᱡ ᱫᱚ ᱦᱮᱱᱟᱜ ᱛᱟᱭᱟ ᱟᱡ ᱛᱮᱫ ᱵᱟᱵᱟ, ᱟᱡ ᱵᱟᱵᱟ ᱫᱚ, ᱩᱱᱠᱩ ᱨᱮᱱ ᱟᱡ ᱵᱟᱵᱟ ᱫᱚ ᱡᱟᱱᱟᱢ ᱟᱡ ᱵᱟᱵᱟ ᱫᱚ ᱵᱟᱹᱱᱩᱭᱟ᱾ ᱟᱪᱪᱷᱟ᱾ ᱟᱡ ᱜᱚᱜᱚ ᱦᱮᱱᱟᱭᱟ ᱟᱨ ᱟᱡ ᱛᱮᱫ ᱵᱟᱵᱟ ᱛᱟᱹᱠᱤᱱ, ᱟᱡ ᱛᱮᱫ ᱜᱚᱜᱚ ᱛᱟᱹᱠᱤᱱ ᱦᱮᱱᱟᱜ ᱠᱤᱱᱟ, ᱵᱟᱱᱟᱨ ᱡᱩᱨᱤ ᱯᱟᱹᱨᱤ᱾ ᱩᱱᱠᱩᱣᱟᱜ ᱧᱩᱛᱩᱢ? ᱩᱱᱠᱩᱣᱟᱜ ᱧᱩᱛᱩᱢ ᱢᱤᱫᱴᱮᱡ ᱫᱚ ᱦᱮᱱᱟᱜ ᱛᱟᱭᱟ ᱟᱡ ᱜᱚᱜᱚ, ᱟᱡ ᱡᱟᱱᱟᱢ ᱜᱚᱜᱚᱣᱟᱜ ᱫᱚ ᱢᱟᱨᱟᱝ ᱢᱟᱹᱭ ᱠᱤᱥᱠᱩ᱾ ᱟᱨ ᱢᱤᱫᱴᱮᱡ ᱫᱚ ᱛᱟᱞᱟ ᱢᱟᱹᱭ ᱠᱤᱥᱠᱩ, ᱵᱟᱱᱟᱨ ᱵᱚᱭᱦᱟ ᱠᱟᱱᱟ ᱠᱤᱱ ᱟᱡ ᱜᱚᱜᱚ ᱛᱟᱹᱠᱤᱱ, ᱱᱩᱠᱩ ᱨᱮᱱ ᱟᱡ ᱜᱚᱜᱚ ᱛᱟᱹᱠᱤᱱ ᱵᱟᱱᱟᱨ ᱵᱚᱭᱦᱟ ᱠᱟᱱᱟ ᱠᱤᱱ᱾ ᱟᱨ ᱵᱟᱵᱟ ᱡᱚᱱᱟᱣᱟᱜ? ᱟᱨ ᱵᱟᱵᱟ ᱡᱚᱱᱟᱣᱟᱜ ᱫᱚ ᱦᱮᱱᱟᱜ ᱛᱟᱭᱟ ᱡᱚᱧᱡᱚ ᱦᱮᱢᱵᱨᱚᱢ᱾ ᱡᱚᱧᱡᱚ ᱦᱮᱢᱵᱨᱚᱢ᱾ ᱦᱳᱭ᱾ ᱟᱨ ᱟᱡ ᱫᱟᱫᱟ ᱛᱟᱠᱚ ᱧᱩᱛᱩᱢ ᱫᱚ ᱦᱮᱱᱟᱜ, ᱢᱤᱫᱴᱮᱡ ᱫᱚ ᱥᱩᱨᱚᱡᱽ ᱦᱮᱢᱵᱨᱚᱢ᱾ ᱦᱮᱸ᱾ ᱟᱨ ᱢᱤᱫᱴᱮᱡ ᱫᱚ ᱵᱟᱫᱚᱞ ᱦᱮᱢᱵᱨᱚᱢ, ᱢᱤᱫᱴᱮᱡ ᱫᱚ ᱪᱟᱸᱫᱽ ᱦᱮᱢᱵᱨᱚᱢ᱾ ᱦᱮᱸ᱾ ᱟᱯᱮ ᱪᱮᱫ ᱛᱷᱟᱱᱟ ᱯᱮ ᱯᱟᱲᱟᱜ ᱠᱟᱱᱟ? ᱟᱞᱮ ᱛᱷᱟᱱᱟ? ᱦᱮᱸ᱾ ᱠᱟᱴᱷᱤᱭᱟᱲ ᱜᱮᱞᱮ ᱯᱟᱲᱟᱜ ᱠᱟᱱᱟ ᱟᱞᱮ ᱫᱚ ᱡᱚᱛᱚ᱾ ᱠᱟᱴᱷᱤᱭᱟᱲ ᱜᱮᱯᱮ ᱯᱟᱲᱟᱜ ᱠᱟᱱᱟ᱾ ᱟᱹᱛᱩ ᱧᱩᱛᱩᱢ? ᱦᱮᱸ, ᱡᱚᱛᱚ ᱟᱞᱮ ᱫᱚ ᱠᱟᱴᱷᱤᱭᱟᱲ ᱜᱮ ᱯᱟᱲᱟᱜ ᱠᱟᱱ ᱛᱟᱞᱮᱭᱟ᱾ ᱟᱹᱛᱩ ᱧᱩᱛᱩᱢ? ᱟᱞᱮ ᱫᱚ ᱨᱟᱠᱥᱚ᱾ ᱨᱟᱠᱥᱚ, ᱴᱷᱤᱠ᱾ ᱦᱮᱸ᱾ ᱟᱪᱪᱷᱟ, ᱴᱷᱤᱠᱟᱹᱱ ᱜᱮᱭᱟ, ᱢᱟᱨᱟᱝ ᱟᱭᱳ᱾ ᱟᱪᱪᱷᱟ, ᱱᱤᱭᱟᱹ ᱫᱚᱧ ᱨᱮᱠᱚᱨᱰ ᱠᱟᱫᱟ, ᱴᱷᱤᱠ ᱜᱮᱭᱟ᱾ ᱟᱫᱚ ᱢᱤᱫ ᱤᱧ ᱤᱭᱩᱴᱩᱵᱟᱨ ᱠᱟᱹᱱᱟᱹᱧ ᱟᱨ ᱢᱤᱫᱴᱮᱱ ᱥᱟᱢᱟᱡᱤᱠ ᱯᱚᱛᱨᱚᱠᱟᱨ ᱦᱚᱸ ᱠᱟᱹᱱᱟᱹᱧ᱾ ᱟᱫᱚ ᱤᱧ ᱫᱚ ᱦᱮᱸ ᱮᱱᱠᱟᱱ ᱠᱷᱚᱵᱚᱨ ᱜᱮ, ᱢᱚᱡᱽ ᱭᱟ ᱵᱟᱹᱲᱤᱡ, ᱤᱧ ᱥᱚᱢᱟᱡᱽ ᱨᱤᱧ, ᱫᱤᱥᱚᱢ ᱨᱮ ᱦᱚᱲᱤᱧ ᱯᱷᱮᱞᱟᱣ ᱫᱟ, ᱥᱮ ᱱᱤᱝᱠᱟ ᱵᱟᱝ ᱦᱳᱱᱟ ᱪᱟᱦᱤᱭᱮ᱾ ᱟᱫᱚ ᱱᱤᱝᱠᱟᱱ ᱠᱟᱛᱷᱟᱧ ᱩᱫᱩᱜ ᱮᱫᱟ ᱤᱧ ᱫᱚ᱾ ᱦᱳᱭ᱾ ᱦᱮᱸ, ᱮᱱᱛᱮᱫ ᱵᱟᱹᱵᱩ, ᱟᱞᱮ ᱫᱚᱞᱮ ᱨᱮᱸᱜᱮᱡ ᱦᱚᱲ ᱠᱟᱱᱟ ᱵᱟᱹᱵᱩ, ᱜᱤᱫᱽᱨᱟᱹ, ᱟᱫᱚ ᱚᱱᱟᱜᱮ ᱨᱮᱸᱜᱮᱡ ᱦᱚᱲ ᱧᱮᱞᱛᱮ ᱡᱟᱹᱱᱤᱡ ᱵᱟᱝ ᱫᱚᱠᱚ ᱯᱚᱥᱲᱟᱣ ᱟᱠᱟᱫ ᱞᱤᱧᱟᱹ ᱡᱟᱹᱱᱤᱡ, ᱚᱱᱟᱜᱮ ᱵᱟᱝ ᱦᱩᱭᱩᱜ ᱠᱟᱱᱟ᱾ ᱟᱪᱪᱷᱟ, ᱠᱳᱭ ᱵᱟᱛ ᱵᱟᱝ, ᱡᱟᱦᱟᱱᱟᱜ ᱛᱚ ᱩᱯᱟᱹᱭ ᱦᱩᱭᱩᱜ ᱜᱮᱭᱟ, ᱡᱟᱦᱟᱱᱟᱜ ᱵᱟᱝ ᱪᱤᱠᱟᱹᱜ ᱜᱮᱭᱟ᱾ ᱟᱪᱪᱷᱟ, ᱴᱷᱤᱠᱟᱹᱱ ᱜᱮᱭᱟ, ᱢᱟ ᱛᱚᱵᱮ ᱚᱱᱠᱟ ᱜᱮ ᱜᱟᱞᱢᱟᱨᱟᱣ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱥᱮ ᱟᱨ ᱨᱟᱹᱥᱠᱟᱹ ᱫᱚ ᱫᱩᱠ ᱨᱮᱱᱟᱜ ᱠᱟᱛᱷᱟ ᱠᱟᱱ ᱜᱮᱭᱟ, ᱨᱟᱹᱥᱠᱟᱹ ᱫᱚ ᱪᱮᱫ, ᱡᱮ ᱟᱵᱚ ᱥᱚᱢᱟᱡᱽ ᱨᱮ ᱱᱤᱝᱠᱟ ᱟᱵᱚ ᱦᱚᱲ ᱜᱮᱠᱚ ᱱᱤᱝᱠᱟ ᱠᱚ ᱠᱟᱹᱢᱤᱭᱮᱫᱟ, ᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱦᱮᱸ, ᱦᱮᱸ᱾ क्या हुआ, क्या मामला है? मेरा बेटी लेके भागा है। कौन भागा है? उसके एगो छौड़ी साथ में, चांदमुनी हेम्ब्रम। चांदमुनी हेम्ब्रम। ये कब की बात है? ये बृहस्पति रोज को। बृहस्पतिवार को? हाँ। आज कितना, ये आज जो है, आज बृहस्पतिवार हुआ? हाँ, आज लगा के 8 रोज हो गया। 8 रोज हो गया। हाँ। ये आप लोग कभी ढूंढने का प्रयास किए? प्रयास किए। नहीं मिला लड़के? नहीं मिला है। ये मामला अब कहाँ पहुँचा है, कहाँ तक आप लोग जो है लेकर आए हैं अभी? अभी थाना तक आए हैं लेके। कौन सा थाना है यहाँ? मुसाफिर। मुफस्सिल थाना ना? हाँ, कटिहार। हाँ, कटिहार। अच्छा, और उसमें केस हुआ कि नहीं हुआ? नहीं हुआ केस। केस अब तक नहीं हुआ है? नहीं हुआ। आवेदन कब दिए थे आप लोग? कल दिए थे। कल दिए थे? जी। अभी जो आप लोग आपस में बातचीत किए थाना प्रभारी के साथ में जो है, थाना प्रभारी क्या बोले वो? वो क्या बोली कि आपका बेटी मिल जाएगा। अच्छा, लेकिन केस दर्ज नहीं किए हैं? नहीं किए। क्या चाहते हैं आप लोग? हमको बेटी चाहिए। अच्छा। बेटी चाहिए हमको। क्या मामला है सर? आप लोग आज जो है मुफस्सिल थाना में पहुंचे हैं। हम लोग यहाँ मुफस्सिल थाना में आए हुए हैं, जो कि हम सभी को मालूम पड़ा शांति देवी के द्वारा, जो कि मुफस्सिल थाना क्षेत्र के रक्सा गांव की ये आदिवासी महिला है। और इनका कहना है कि मेरी बेटी पार्वती हेम्ब्रम को, पार्वती बेसरा को, जो कि अपने ही गांव की एक लड़की, क्या नाम बोल रहे थे सर उनका, चांदमुनी हेम्ब्रम ने उनको अगवा करके कहीं बेच दिया है, वैसा जानकारी हम लोगों को मिला है। तो हम लोगों ने थाना में इनको सहयोग करने का काम किया और इस मामले पर थाना प्रभारी को आवेदन दिया गया 28 तारीख को, और इस पर अब तक कुछ कार्रवाई नहीं हुआ है। आज 30 तारीख हो गई, 2 दिन हो गए हैं। जी, आवेदन देने पर अभी 2 दिन बीत चुकी है, आज 30 तारीख है, जो कि अब तक कोई कार्रवाई नहीं हुआ है। पुलिस के द्वारा क्या कहा जा रहा है? इनके द्वारा कहा जा रहा है कि कार्रवाई हो रही है और लड़की को वापस करेंगे। लड़की को वापस की करेंगे। लड़की नाबालिग है? लड़की नाबालिग है, जो कि 15 साल उम्र है। और केस नहीं हो रहा है? और अब तक एफआईआर नहीं हुआ है।